ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱱ ᱡᱚᱛᱚ ᱠᱚ ᱡᱤᱥᱩ ᱢᱟᱨᱟᱝ ᱡᱚᱭ ᱢᱟᱹᱥᱤ ᱠᱤ᱾ ᱱᱚᱣᱟ ᱵᱷᱤᱰᱤᱭᱳ ᱨᱮ ᱟᱹᱰᱤ ᱨᱟᱹᱥᱠᱟᱹ ᱥᱟᱞᱟᱜ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱟᱫᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱭᱢᱟ ᱵᱚᱪᱷᱚᱨ ᱠᱷᱚᱱ, ᱢᱮᱛᱟᱜ ᱢᱮ ᱟᱹᱜᱤᱞ ᱦᱟᱯᱲᱟᱢ ᱠᱷᱚᱱ ᱱᱚᱣᱟ ᱢᱟᱨᱟᱝ ᱫᱤᱱ ᱫᱚ ᱟᱵᱚ ᱵᱚᱱ ᱢᱟᱱᱟᱣ ᱮᱫᱟ᱾ ᱟᱫᱚ ᱱᱚᱣᱟ ᱢᱟᱨᱟᱝ ᱫᱤᱱ ᱵᱟᱵᱚᱛ ᱨᱮ ᱟᱹᱰᱤ ᱟᱭᱢᱟ ᱩᱛᱟᱹᱨ ᱵᱚᱭᱦᱟ ᱢᱤᱥᱨᱟ ᱠᱚᱫᱚ ᱠᱚ ᱵᱟᱰᱟᱭᱟ, ᱯᱨᱚᱵᱷᱩ ᱡᱤᱥᱩ ᱢᱟᱹᱥᱤ ᱥᱮᱨᱢᱟ ᱨᱮᱭᱟᱜ ᱨᱟᱡᱽ ᱵᱟᱹᱜᱤ ᱠᱟᱛᱮ ᱢᱟᱱᱣᱟ ᱠᱚ ᱵᱟᱧᱪᱟᱣ ᱞᱟᱹᱜᱤᱫ ᱱᱚᱣᱟ ᱫᱷᱟᱹᱨᱛᱤ ᱨᱮ ᱦᱮᱡ ᱮᱱᱟ᱾ ᱟᱫᱚ ᱚᱱᱟ ᱥᱟᱶ ᱥᱟᱶᱛᱮ ᱟᱨᱦᱚᱸ ᱦᱟᱦᱟᱲᱟ ᱠᱟᱹᱢᱤ ᱛᱤᱦᱤᱧ ᱪᱮᱫ ᱠᱟᱱᱟ ᱢᱟᱨᱟᱝ ᱫᱤᱱ ᱨᱮ? ᱛᱤᱦᱤᱧᱟᱜ ᱱᱚᱣᱟ ᱵᱷᱤᱰᱤᱭᱳ ᱨᱮ ᱯᱩᱱᱭᱟ ᱦᱟᱦᱟᱲᱟ ᱠᱟᱹᱢᱤ ᱵᱟᱵᱚᱛ ᱨᱮ, ᱚᱠᱟ ᱫᱚ ᱤᱥᱥᱚᱨ ᱥᱮᱨᱢᱟ ᱨᱮᱭᱟᱜ ᱨᱟᱡᱽ ᱵᱟᱹᱜᱤ ᱠᱟᱛᱮ ᱱᱚᱣᱟ ᱫᱷᱟᱹᱨᱛᱤ ᱛᱮ ᱦᱮᱡ ᱮᱱ, ᱟᱨᱦᱚᱸ ᱯᱩᱱᱭᱟ ᱦᱟᱦᱟᱲᱟ ᱠᱟᱹᱢᱤ, ᱢᱮᱛᱟᱜ ᱢᱮ ᱢᱟᱨᱟᱝ ᱫᱤᱱ ᱨᱮᱭᱟᱜ ᱱᱚᱣᱟ ᱢᱚᱡᱽ ᱟᱹᱛ ᱟᱨ ᱚᱠᱛᱮ ᱨᱮ ᱯᱩᱱᱭᱟ ᱦᱟᱦᱟᱲᱟ ᱠᱟᱹᱢᱤ ᱵᱟᱵᱚᱛ ᱨᱮ, ᱥᱮ ᱤᱥᱥᱚᱨᱟᱜ ᱯᱩᱱᱭᱟ ᱢᱟᱨᱟᱝ ᱦᱟᱦᱟᱲᱟ ᱫᱩᱞᱟᱹᱲ ᱵᱟᱵᱚᱛ ᱨᱮ ᱛᱤᱦᱤᱧ ᱵᱚᱱ ᱵᱟᱰᱟᱭᱟ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭ ᱡᱚᱝ ᱴᱤᱢ ᱡᱩᱫᱤ ᱯᱟᱹᱦᱤᱞ ᱫᱚᱢᱮᱢ ᱧᱮᱞ ᱫᱟ ᱟᱨ ᱵᱟᱢ ᱞᱟᱭᱤᱠ ᱠᱟᱜᱼᱟ, ᱵᱟᱢ ᱥᱮᱭᱟᱨ ᱠᱟᱜᱼᱟ, ᱵᱟᱢ ᱥᱟᱵᱥᱠᱨᱟᱭᱤᱵ ᱠᱟᱜᱼᱟ, ᱛᱚᱵᱮ ᱤᱥᱥᱚᱨᱟᱜ ᱠᱟᱛᱷᱟ ᱠᱚ ᱟᱨᱦᱚᱸ ᱵᱟᱰᱟᱭ ᱞᱟᱹᱜᱤᱫ, ᱟᱨᱦᱚᱸ ᱢᱚᱡᱽ ᱛᱮ ᱯᱩᱥᱴᱟᱹᱣ ᱛᱮ ᱵᱟᱰᱟᱭ ᱞᱟᱹᱜᱤᱫ, ᱥᱮ ᱫᱷᱚᱨᱚᱢ ᱨᱮᱭᱟᱜ ᱦᱚᱨ ᱨᱮ ᱢᱚᱡᱽ ᱛᱮ ᱛᱟᱲᱟᱢ ᱞᱟᱹᱜᱤᱫ, ᱢᱟ ᱞᱟᱭᱤᱠ ᱢᱮ, ᱥᱮᱭᱟᱨ ᱢᱮ, ᱠᱚᱢᱮᱱᱴ ᱢᱮ ᱟᱨ ᱥᱟᱵᱥᱠᱨᱟᱭᱤᱵ ᱢᱮ, ᱡᱮᱢᱚᱱ ᱤᱥᱥᱚᱨᱟᱜ ᱠᱟᱛᱷᱟ ᱠᱚ ᱟᱨᱦᱚᱸᱢ ᱵᱟᱰᱟᱭ ᱫᱟᱲᱮᱭᱟᱜᱼᱟ᱾ ᱟᱫᱚ ᱯᱩᱥᱴᱟᱹᱣ ᱛᱤᱧ ᱵᱟᱰᱟᱭ ᱦᱚᱪᱚᱭᱮᱫ ᱵᱚᱱ ᱠᱟᱱᱟ, ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱨᱮ ᱛᱤᱱᱟᱹᱜ ᱵᱚᱭᱦᱟ ᱢᱤᱥᱨᱟ ᱟᱯᱮᱭᱟᱜ ᱠᱚᱭ ᱡᱚᱝ ᱱᱮᱦᱚᱨ ᱯᱮ ᱫᱚᱦᱚ ᱠᱟᱜᱼᱟ, ᱨᱮᱡᱤᱥᱴᱨᱮᱥᱚᱱ ᱠᱟᱱᱟ ᱯᱮ, ᱟᱯᱮ ᱡᱚᱛᱚ ᱠᱚ ᱟᱞᱮᱭᱟᱜ ᱱᱚᱣᱟ ᱴᱤᱢ ᱥᱮᱫ ᱠᱷᱚᱱ ᱟᱹᱰᱤ ᱟᱹᱰᱤ ᱥᱟᱨᱦᱟᱣ᱾ ᱤᱥᱥᱚᱨ ᱵᱟᱵᱟ ᱜᱚᱲᱚ ᱟᱨᱮ ᱵᱷᱚᱨ ᱯᱮ ᱢᱟ, ᱟᱯᱮᱭᱟᱜ ᱜᱷᱟᱨᱚᱸᱡᱽ ᱨᱮ ᱟᱭᱟᱜ ᱫᱩᱞᱟᱹᱲ ᱮ ᱡᱟᱹᱲᱤ ᱯᱮᱨᱮᱡ ᱢᱟ, ᱟᱨ ᱡᱚᱛᱚ ᱢᱩᱥᱠᱤᱞ, ᱡᱚᱛᱚ ᱛᱟᱠᱞᱤᱯ, ᱡᱚᱛᱚ ᱠᱚᱥᱴᱚ ᱠᱷᱚᱱ ᱟᱯᱮ ᱵᱟᱧᱪᱟᱣ ᱯᱮ, ᱩᱱᱤᱭᱟᱜ ᱫᱷᱚᱨᱚᱢ ᱨᱮᱭᱟᱜ ᱦᱚᱨ ᱨᱮ ᱢᱚᱡᱽ ᱛᱮᱯᱮ ᱛᱟᱲᱟᱢ ᱞᱟᱦᱟ ᱫᱟᱲᱮᱭᱟᱜ, ᱟᱨ ᱟᱯᱮᱭᱟᱜ ᱢᱤᱢᱤᱫ ᱠᱟᱹᱢᱤ ᱨᱮ ᱩᱱᱤ ᱫᱚᱭ ᱫᱟᱭᱟ ᱟᱨᱮ ᱵᱷᱚᱨ ᱯᱮ ᱢᱟ᱾ ᱟᱫᱚ ᱛᱚᱵᱮ ᱵᱟᱝ ᱵᱤᱞᱚᱢ ᱠᱟᱛᱮ ᱫᱮᱞᱟ ᱛᱮᱦᱮᱧᱟᱜ ᱱᱚᱣᱟ ᱵᱷᱤᱰᱤᱭᱳ ᱞᱟᱦᱟ ᱥᱮᱫ ᱧᱮᱞ ᱢᱮ, ᱢᱚᱱᱮ ᱞᱟᱜᱟᱣ ᱠᱟᱛᱮ ᱧᱮᱞ ᱢᱮ᱾ ᱥᱟᱹᱨᱤᱜᱮ ᱤᱥᱥᱚᱨ ᱵᱟᱵᱟ ᱫᱚ ᱫᱷᱟᱹᱨᱛᱤ ᱨᱮᱱ ᱠᱚ ᱩᱱᱟᱹᱜ ᱮ ᱫᱩᱞᱟᱹᱲ ᱠᱮᱫ ᱠᱚᱣᱟ, ᱟᱡ ᱨᱮᱱ ᱮᱥᱠᱟᱨ ᱡᱟᱱᱟᱢ ᱦᱚᱯᱚᱱᱮ ᱠᱩᱞ ᱠᱮᱫᱮᱭᱟ ᱱᱚᱣᱟ ᱫᱷᱟᱹᱨᱛᱤ ᱛᱮ᱾ ᱢᱟᱱᱣᱟ ᱨᱮᱭᱟᱜ ᱨᱩᱯ ᱮ ᱦᱟᱛᱟᱣ ᱠᱮᱫᱟ, ᱢᱟᱱᱣᱟ ᱨᱮᱭᱟᱜ ᱢᱩᱴᱷᱟᱹᱱ ᱥᱟᱞᱟᱜ ᱱᱚᱣᱟ ᱫᱷᱟᱹᱨᱛᱤ ᱛᱮ ᱦᱮᱡ ᱮᱱᱟ᱾ ᱫᱷᱟᱹᱨᱛᱤ ᱨᱮᱱ ᱫᱚ ᱟᱹᱰᱤ ᱠᱟᱹᱭ ᱥᱮᱫ ᱠᱚ ᱪᱟᱞᱟᱜ ᱠᱟᱱ ᱛᱟᱦᱮᱸᱱᱟ, ᱵᱟᱹᱲᱤᱡ ᱠᱟᱹᱢᱤ ᱥᱮᱫ ᱠᱚ ᱪᱟᱞᱟᱜ ᱠᱟᱱ ᱛᱟᱦᱮᱸᱱᱟ, ᱵᱟᱹᱲᱤᱡᱟᱜ ᱠᱚ ᱠᱟᱹᱢᱤᱭᱮᱫ ᱠᱟᱱ ᱛᱟᱦᱮᱸᱱᱟ᱾ ᱩᱱᱠᱩ ᱵᱟᱧᱪᱟᱣ ᱞᱟᱹᱜᱤᱫ ᱟᱭᱟᱜ ᱫᱩᱞᱟᱹᱲ ᱮ ᱥᱚᱫᱚᱨ ᱠᱮᱫᱟ ᱟᱨ ᱟᱡ ᱨᱮᱱ ᱮᱥᱠᱟᱨ ᱡᱟᱱᱟᱢ ᱦᱚᱯᱚᱱ ᱯᱨᱚᱵᱷᱩ ᱡᱤᱥᱩ ᱢᱟᱹᱥᱤ ᱜᱮ ᱱᱚᱣᱟ ᱫᱷᱟᱹᱨᱛᱤ ᱛᱮᱭ ᱠᱩᱞ ᱠᱮᱫᱮᱭᱟ᱾ ᱟᱫᱚ ᱱᱚᱣᱟ ᱫᱷᱟᱹᱨᱛᱤ ᱛᱮ ᱡᱤᱥᱩ ᱢᱟᱹᱥᱤ ᱢᱟ ᱦᱮᱡ ᱮᱱ ᱜᱮ, ᱢᱮᱱᱠᱷᱟᱡ ᱩᱱᱤᱭᱟᱜ ᱱᱚᱣᱟ ᱡᱟᱱᱟᱢ ᱚᱠᱟ ᱱᱚᱣᱟ ᱫᱷᱟᱹᱨᱛᱤ ᱨᱮ ᱦᱩᱭᱮᱱ, ᱚᱱᱟ ᱠᱚ ᱥᱟᱶ ᱥᱟᱶᱛᱮ ᱚᱠᱟ ᱫᱩᱞᱟᱹᱲ ᱤᱥᱥᱚᱨ ᱫᱚᱭ ᱥᱚᱫᱚᱨ ᱠᱮᱫ, ᱟᱨ ᱯᱩᱱᱭᱟ ᱫᱩᱞᱟᱹᱲ ᱚᱠᱟ ᱫᱚ ᱤᱥᱥᱚᱨᱟᱜ ᱠᱟᱱ, ᱚᱱᱟ ᱵᱟᱵᱚᱫ ᱨᱮ ᱛᱮᱦᱮᱧ ᱯᱩᱥᱴᱟᱹᱣ ᱛᱮ ᱫᱮᱞᱟ ᱵᱚᱱ ᱵᱟᱰᱟᱭᱟ᱾ ᱟᱫᱚ ᱟᱢ ᱴᱷᱮᱱ ᱦᱚᱸ ᱠᱟᱜᱚᱡᱽ ᱠᱚᱞᱚᱢ ᱢᱮᱱᱟᱜ ᱠᱷᱟᱡ ᱢᱟ ᱚᱞ ᱫᱚᱦᱚ ᱠᱟᱜ ᱢᱮ, ᱥᱮ ᱟᱢ ᱴᱷᱮᱱ ᱵᱟᱭᱵᱮᱞ ᱢᱮᱱᱟᱜ ᱠᱷᱟᱡ ᱟᱢ ᱦᱚᱸ ᱥᱩᱨ ᱢᱮ, ᱟᱨ ᱵᱟᱠᱷᱟᱡ ᱢᱚᱱᱮ ᱞᱟᱜᱟᱣ ᱠᱟᱛᱮ ᱟᱸᱡᱚᱢ ᱢᱮ ᱛᱮᱦᱮᱧ ᱱᱚᱣᱟ ᱠᱟᱛᱷᱟ ᱫᱚ ᱪᱮᱫ ᱠᱟᱱᱟ, ᱟᱨ ᱚᱱᱟ ᱯᱩᱱᱭᱟ ᱦᱟᱦᱟᱲᱟ ᱠᱟᱹᱢᱤ ᱵᱟᱵᱚᱫ ᱨᱮ ᱚᱠᱟ ᱫᱚ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱛᱮ ᱦᱮᱡ ᱮᱱ ᱟᱨ ᱯᱩᱱᱭᱟ ᱦᱟᱦᱟᱲᱟ ᱠᱟᱹᱢᱤ ᱫᱚ ᱦᱩᱭᱮᱱ, ᱥᱮ ᱚᱱᱟ ᱠᱷᱚᱡ ᱟᱨᱦᱚᱸ ᱢᱚᱡᱽ ᱯᱩᱱᱭᱟ ᱪᱮᱪᱮᱫ ᱟᱜ ᱵᱚᱱ ᱧᱟᱢ ᱮᱫᱟ, ᱥᱮ ᱤᱥᱥᱚᱨ ᱟᱭᱟᱜ ᱫᱩᱞᱟᱹᱲ ᱮ ᱥᱚᱫᱚᱨ ᱠᱮᱫᱟ, ᱚᱱᱟ ᱠᱚ ᱵᱟᱵᱚᱫ ᱨᱮ ᱛᱮᱦᱮᱧ ᱯᱩᱱᱭᱟ ᱠᱟᱛᱷᱟᱧ ᱞᱟᱹᱭ ᱵᱚᱱᱟ, ᱯᱩᱥᱴᱟᱹᱣ ᱵᱚᱱᱟᱹᱧ᱾ ᱥᱟᱹᱨᱤᱜᱮ ᱩᱱᱤ ᱫᱚ ᱢᱟᱱᱣᱟ ᱨᱩᱯ ᱮ ᱦᱟᱛᱟᱣ ᱠᱮᱫᱟ ᱟᱨ ᱫᱷᱟᱹᱨᱛᱤ ᱨᱮ ᱛᱮᱦᱮᱧ ᱢᱟᱱᱣᱟ ᱢᱩᱥᱠᱤᱞ, ᱛᱟᱠᱞᱤᱯ, ᱠᱚᱥᱴᱚ, ᱟᱭᱢᱟ ᱩᱛᱟᱹᱨ ᱨᱩᱣᱟᱹ ᱦᱟᱹᱥᱩ ᱠᱚ ᱦᱮᱡ ᱵᱟᱲᱟᱜ ᱠᱟᱱᱟ᱾ ᱚᱱᱟ ᱠᱚ ᱞᱮᱠᱟ ᱩᱱᱤ ᱤᱥᱥᱚᱨ ᱦᱚᱸᱭ ᱦᱮᱡ ᱮᱱᱟ, ᱢᱟᱱᱣᱟ ᱨᱮᱭᱟᱜ ᱨᱩᱯ ᱢᱩᱴᱷᱟᱹᱱ ᱮ ᱦᱟᱛᱟᱣ ᱠᱮᱫᱟ ᱟᱨ ᱱᱚᱣᱟ ᱫᱷᱟᱹᱨᱛᱤ ᱨᱮᱱ ᱠᱚᱭ ᱵᱟᱧᱪᱟᱣ ᱠᱮᱫ ᱠᱚᱣᱟ᱾ ᱢᱮᱛᱟᱜ ᱢᱮ, ᱢᱤᱫᱴᱮᱡ ᱦᱚᱨ ᱮ ᱛᱮᱭᱟᱨ ᱠᱮᱫᱟ᱾ ᱟᱫᱚ ᱱᱚᱣᱟ ᱨᱮ ᱯᱩᱱᱭᱟ ᱫᱩᱞᱟᱹᱲ ᱫᱚ ᱪᱮᱫ ᱮ ᱥᱚᱫᱚᱨ ᱫᱟ? ᱫᱮᱞᱟ ᱯᱨᱚᱵᱷᱩ ᱡᱤᱥᱩ ᱢᱟᱹᱥᱤᱣᱟᱜ ᱚᱱᱟ ᱢᱟᱛᱷᱟᱭ ᱵᱷᱟᱹᱜᱤ ᱥᱚᱢᱵᱟᱫ ᱡᱩᱫᱤ ᱯᱟᱹᱦᱤᱞ ᱦᱟᱹᱴᱤᱧ 18 ᱠᱟᱹᱞᱤ ᱠᱷᱚᱡ ᱡᱩᱫᱤ 23 ᱠᱟᱹᱞᱤ ᱦᱟᱹᱵᱤᱡ ᱵᱚᱱ ᱯᱟᱲᱦᱟᱣ ᱞᱮᱠᱷᱟᱱ, ᱚᱸᱰᱮ ᱢᱟᱹᱨᱤᱭᱟᱢ ᱵᱟᱵᱚᱫ ᱨᱮ ᱢᱤᱫᱴᱮᱱ ᱦᱟᱦᱟᱲᱟ ᱠᱟᱹᱢᱤ ᱵᱚᱱ ᱧᱮᱞ ᱫᱟ᱾ ᱟᱵᱚ ᱵᱚᱱ ᱵᱟᱰᱟᱭ ᱜᱮᱭᱟ, ᱢᱟᱹᱨᱤᱭᱟᱢ ᱠᱷᱚᱡ ᱯᱨᱚᱵᱷᱩ ᱡᱤᱥᱩ ᱢᱟᱹᱥᱤ ᱫᱚᱭ ᱡᱟᱱᱟᱢ ᱱᱟ᱾ ᱟᱫᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱹᱰᱤ ᱟᱭᱢᱟ ᱩᱛᱟᱹᱨ ᱢᱟᱱᱣᱟ ᱠᱚ ᱛᱟᱦᱮᱸ ᱠᱟᱱᱟ᱾ ᱢᱟᱹᱨᱤᱭᱟᱢ ᱮ ᱵᱟᱪᱷᱟᱣ ᱠᱮᱫᱮᱭᱟ, ᱩᱱᱤ ᱫᱚ ᱠᱩᱸᱣᱟᱨᱤ ᱜᱮᱭ ᱛᱟᱦᱮᱸ ᱠᱟᱱᱟ᱾ ᱟᱨ ᱩᱱᱤ ᱠᱩᱸᱣᱟᱨᱤ ᱠᱩᱲᱤ ᱫᱚ ᱥᱮᱨᱢᱟ ᱫᱩᱛᱟᱜ ᱠᱟᱛᱷᱟ ᱥᱮᱫ ᱞᱮᱠᱟᱛᱮ ᱥᱮ ᱢᱤᱫᱴᱮᱡ ᱥᱟᱸᱫᱮᱥ ᱥᱮᱨᱢᱟ ᱜᱚᱰᱮᱛ ᱮ ᱟᱹᱜᱩ ᱠᱮᱫᱟ, ᱢᱮᱛᱟᱣᱟᱭ ᱠᱟᱱᱟᱭ, "ᱟᱢ ᱫᱚᱢ ᱵᱷᱟᱹᱨᱛᱤ ᱦᱚᱲᱢᱚᱜᱼᱟ, ᱢᱤᱫᱴᱮᱡ ᱜᱤᱫᱽᱨᱟᱹ, ᱠᱚᱲᱟ ᱜᱤᱫᱽᱨᱟᱹᱢ ᱡᱟᱱᱟᱭᱟ, ᱩᱱᱤᱭᱟᱜ ᱧᱩᱛᱩᱢ ᱫᱚ ᱤᱢᱟᱱᱩᱭᱮᱞ ᱮᱢ ᱫᱚᱦᱚᱭ ᱛᱟᱭᱟ᱾ ᱩᱱᱤ ᱤᱥᱥᱚᱨ ᱟᱡ ᱨᱮᱱ ᱦᱚᱲ ᱠᱚ ᱛᱩᱞᱩᱡ", ᱢᱮᱛᱟᱜ ᱢᱮ ᱚᱱᱟ ᱨᱮᱭᱟᱜ ᱢᱚᱛᱞᱚᱵ ᱛᱮᱫ ᱫᱚ᱾ ᱛᱚᱵᱮ ᱱᱚᱣᱟ ᱦᱟᱦᱟᱲᱟ ᱠᱟᱹᱢᱤ ᱨᱮᱵᱚᱱ ᱧᱮᱞ ᱮᱫᱟ, ᱯᱨᱚᱵᱷᱩ ᱡᱤᱥᱩ ᱢᱟᱹᱥᱤ ᱡᱮ ᱩᱱ ᱡᱚᱠᱷᱮᱡ ᱪᱮᱫ ᱟᱨ ᱢᱟᱱᱣᱟ ᱠᱚ ᱵᱟᱠᱚ ᱛᱟᱦᱮᱸ ᱠᱟᱱᱟ? ᱟᱹᱰᱤ ᱟᱭᱢᱟ ᱩᱛᱟᱹᱨ ᱢᱟᱱᱣᱟ ᱠᱚ ᱛᱟᱦᱮᱸ ᱠᱟᱱᱟ, ᱢᱮᱱᱠᱷᱟᱱ ᱩᱱᱤ ᱢᱟᱹᱨᱤᱭᱟᱢ ᱜᱮᱭ ᱵᱟᱪᱷᱟᱣ ᱠᱮᱫᱮᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱩᱱ ᱥᱚᱢᱚᱭ ᱨᱮ ᱢᱟᱹᱭᱡᱤ ᱠᱚ ᱥᱮ ᱠᱩᱲᱤ ᱜᱤᱫᱽᱨᱟᱹ ᱠᱚ ᱥᱮ ᱡᱩᱣᱟᱹᱱ ᱠᱩᱲᱤ ᱠᱚ ᱨᱮ ᱱᱚᱝᱠᱟᱱᱟᱜ ᱢᱤᱫᱴᱮᱱ ᱵᱤᱱᱟᱹ ᱵᱟᱯᱞᱟ ᱥᱮᱫ ᱞᱮᱠᱟᱛᱮ ᱵᱷᱟᱹᱨᱛᱤ ᱦᱚᱲᱢᱚ ᱥᱮ ᱦᱟᱢᱟᱞ ᱦᱚᱲᱢᱚ ᱦᱩᱭ ᱞᱮᱱᱠᱷᱟᱱ ᱟᱹᱰᱤ ᱵᱚᱫᱱᱟᱢ ᱨᱮᱭᱟᱜ ᱠᱟᱛᱷᱟ ᱛᱟᱦᱮᱸ ᱠᱟᱱᱟ᱾ ᱢᱮᱱᱠᱷᱟᱱ ᱩᱱᱤ ᱤᱥᱥᱚᱨᱟᱜ ᱚᱱᱟ ᱫᱩᱞᱟᱹᱲ ᱥᱮ ᱚᱠᱟ ᱣᱟᱭᱫᱟ ᱛᱟᱦᱮᱸ ᱠᱟᱱᱟ, ᱚᱱᱟ ᱫᱚᱭ ᱟᱸᱜᱚᱪ ᱠᱮᱫᱟ᱾ ᱟᱨᱮ ᱢᱮᱱ ᱠᱮᱫᱟ ᱢᱟᱹᱨᱤᱭᱟᱢ, ᱡᱮᱢᱚᱱ ᱩᱱᱤᱭᱟᱜ ᱢᱚᱱᱮ ᱡᱚᱝ ᱜᱮ ᱯᱩᱨᱟᱹᱜ, ᱤᱥᱥᱚᱨ ᱪᱮᱫ ᱮ ᱢᱮᱱ ᱡᱚᱝ ᱠᱟᱱᱟ, ᱚᱱᱟ ᱜᱮ ᱡᱮᱢᱚᱱ ᱯᱩᱨᱟᱹᱜ᱾ ᱟᱨ ᱚᱱᱠᱟ ᱞᱮᱠᱟᱛᱮ ᱩᱱᱤ ᱫᱚ ᱚᱱᱟᱭ ᱟᱹᱰᱤ ᱨᱟᱹᱥᱠᱟᱹ ᱥᱟᱞᱟᱜ ᱟᱸᱜᱚᱪ ᱠᱮᱫᱟ᱾ ᱢᱟᱹᱨᱤᱭᱟᱢ ᱫᱚ ᱡᱟᱦᱟᱱ ᱟᱹᱰᱤ ᱢᱟᱨᱟᱝ ᱜᱷᱟᱨᱚᱸᱡᱽ ᱨᱮᱱ ᱫᱚ ᱵᱟᱭ ᱛᱟᱦᱮᱸ ᱠᱟᱱᱟ᱾ ᱟᱹᱰᱤ ᱫᱩᱠᱷᱟᱹᱞᱤᱭᱟᱹ, ᱟᱹᱰᱤ ᱨᱮᱸᱜᱮᱡ ᱱᱟᱪᱟᱨ ᱜᱷᱟᱨᱚᱸᱡᱽ ᱨᱮ ᱛᱟᱦᱮᱸ ᱠᱟᱱᱟ, ᱥᱮ ᱟᱹᱰᱤ ᱵᱟᱰᱟᱭᱤᱡ ᱦᱚᱸ ᱵᱟᱭ ᱛᱟᱦᱮᱸ ᱠᱟᱱᱟ᱾ ᱢᱮᱱᱠᱷᱟᱱ ᱤᱥᱥᱚᱨᱟᱜ ᱦᱚᱨ ᱛᱮᱭ ᱛᱟᱲᱟᱢᱮᱫ ᱠᱟᱱ ᱛᱟᱦᱮᱸᱱᱟ᱾ ᱟᱨ ᱱᱚᱣᱟ ᱠᱟᱛᱷᱟ ᱵᱚᱱ ᱧᱮᱞᱟ, ᱩᱱ ᱥᱚᱢᱚᱭ ᱨᱮ ᱟᱨ ᱪᱮᱫ ᱢᱟᱹᱭᱡᱤᱣ ᱠᱚ ᱵᱟᱠᱚ ᱛᱟᱦᱮᱸ ᱠᱟᱱᱟ? ᱟᱨ ᱡᱩᱣᱟᱹᱱ ᱠᱩᱲᱤ ᱠᱚ ᱵᱟᱠᱚ ᱛᱟᱦᱮᱸ ᱠᱟᱱᱟ? ᱢᱮᱱᱠᱷᱟᱱ ᱢᱟᱹᱨᱤᱭᱟᱢ ᱜᱮᱭ ᱵᱟᱪᱷᱟᱣ ᱠᱮᱫᱮᱭᱟ᱾ ᱢᱟᱹᱨᱤᱭᱟᱢᱟᱜ ᱥᱛᱷᱤᱛᱤ ᱫᱚ ᱟᱹᱰᱤ ᱨᱮᱸᱜᱮᱡ ᱱᱟᱪᱟᱨ ᱛᱟᱦᱮᱸ ᱠᱟᱱᱟ, ᱟᱹᱰᱤ ᱫᱤᱱ ᱫᱩᱠᱷᱟᱹᱞᱤᱭᱟᱹ ᱛᱟᱦᱮᱸ ᱠᱟᱱᱟ, ᱟᱹᱰᱤ ᱢᱩᱥᱠᱤᱞ ᱯᱚᱨᱤᱥᱛᱷᱤᱛᱤ ᱛᱟᱦᱮᱸ ᱠᱟᱱᱟ᱾ ᱩᱱᱤᱭ ᱵᱟᱪᱷᱟᱣ ᱠᱮᱫᱮᱭᱟ ᱟᱨ ᱥᱤᱨᱢᱟ ᱨᱮᱱ ᱚᱠᱚᱭ ᱨᱟᱡᱽ ᱠᱟᱱᱟᱭ, ᱩᱱᱤᱭᱟᱜ ᱠᱩᱠᱷᱤ ᱦᱚᱛᱮᱛᱮ ᱡᱟᱱᱟᱢᱮ ᱦᱟᱛᱟᱣ ᱠᱮᱫᱟ, ᱱᱚᱣᱟ ᱫᱷᱟᱹᱨᱛᱤ ᱛᱮ ᱦᱮᱡ ᱮᱱᱟ᱾ ᱟᱫᱚ ᱱᱚᱣᱟ ᱠᱟᱛᱷᱟ ᱠᱷᱚᱡ ᱯᱩᱥᱴᱟᱹᱜ ᱠᱟᱱᱟ, ᱤᱥᱥᱚᱨ ᱫᱚ ᱨᱮᱸᱜᱮᱡ ᱱᱟᱪᱟᱨ, ᱫᱩᱠᱷᱟᱹᱞᱤᱭᱟᱹ ᱠᱚ, ᱢᱩᱥᱠᱤᱞ ᱦᱟᱞᱚᱛ ᱨᱮ ᱢᱮᱱᱟᱜ ᱠᱚ, ᱚᱠᱚᱭ ᱫᱤᱱᱟᱹᱢ ᱠᱟᱹᱢᱤ ᱠᱟᱛᱮ ᱠᱚ ᱡᱚᱢᱮᱫ ᱠᱟᱱ, ᱚᱱᱠᱟᱱ ᱠᱚᱭ ᱵᱟᱪᱷᱟᱣᱮᱫ ᱠᱚᱣᱟ ᱥᱮ ᱚᱱᱠᱟᱱ ᱠᱚᱭ ᱫᱩᱞᱟᱹᱲᱮᱫ ᱠᱚ ᱠᱟᱱᱟ᱾ ᱟᱫᱚ ᱩᱱᱤ ᱢᱟᱨᱤᱭᱟᱢᱮ ᱵᱟᱪᱷᱟᱣ ᱠᱮᱫᱮᱭᱟ᱾ ᱟᱨᱦᱚᱸ ᱦᱚᱲ ᱠᱚ ᱛᱟᱦᱮᱸ ᱠᱟᱱᱟ ᱩᱱ ᱡᱚᱠᱷᱮᱡ, ᱢᱮᱱᱠᱷᱟᱱ ᱩᱱᱠᱩ ᱠᱚ ᱵᱟᱝ ᱵᱟᱪᱷᱟᱣ ᱠᱟᱛᱮ ᱱᱩᱭᱮ ᱵᱟᱪᱷᱟᱣ ᱠᱮᱫᱮᱭᱟ᱾ ᱱᱚᱣᱟ ᱠᱟᱛᱷᱟ ᱠᱷᱚᱡ ᱯᱩᱥᱴᱟᱹᱜ ᱠᱟᱱᱟ, ᱤᱥᱥᱚᱨ ᱫᱚ ᱡᱚᱛᱚ ᱨᱮᱸᱜᱮᱡ ᱱᱟᱪᱟᱨ ᱠᱚ, ᱡᱚᱛᱚ ᱫᱤᱱ ᱫᱩᱠᱷᱤᱭᱟᱹ ᱠᱚ, ᱡᱚᱛᱚ ᱢᱩᱥᱠᱤᱞ ᱯᱚᱨᱤᱥᱛᱷᱤᱛᱤ ᱨᱮ ᱢᱮᱱᱟᱜ ᱠᱚ, ᱢᱩᱥᱠᱤᱞ ᱦᱟᱞᱚᱛ ᱨᱮ ᱢᱮᱱᱟᱜ ᱠᱚ, ᱚᱱᱠᱟᱱ ᱠᱚ ᱮ ᱵᱟᱪᱷᱟᱣᱮᱫ ᱠᱚ ᱠᱟᱱᱟ᱾ ᱟᱨ ᱛᱤᱦᱤᱧ ᱦᱚᱸ ᱩᱱᱤ ᱤᱥᱥᱚᱨᱟᱜ ᱫᱩᱞᱟᱹᱲ ᱥᱮ ᱩᱱᱤᱭᱟᱜ ᱠᱟᱹᱢᱤ ᱠᱚ ᱥᱮ ᱩᱱᱤᱭᱟᱜ ᱯᱚᱱᱛᱷᱟ ᱠᱚᱫᱚ ᱚᱱᱠᱟᱱᱟᱜ ᱠᱟᱱ ᱜᱮᱭᱟ᱾ ᱛᱤᱦᱤᱧ ᱦᱚᱸ ᱚᱱᱠᱟ ᱨᱮᱸᱜᱮᱡ ᱱᱟᱪᱟᱨ ᱠᱚᱭ ᱫᱩᱞᱟᱹᱲᱮᱫ ᱠᱚ ᱠᱟᱱᱟ᱾ ᱮᱠᱮᱱ ᱡᱤᱥᱩ ᱢᱟᱹᱥᱤ ᱡᱟᱱᱟᱢ ᱚᱠᱛᱮ ᱨᱮᱜᱮ ᱵᱟᱝ, ᱛᱤᱦᱤᱧ ᱦᱚᱸ ᱩᱱᱤᱭᱟᱜ ᱫᱩᱞᱟᱹᱲ ᱫᱚ ᱚᱱᱠᱟᱱᱟᱜ ᱠᱟᱱ ᱜᱮᱭᱟ᱾ ᱚᱱᱟ ᱫᱚ ᱯᱩᱥᱴᱟᱹᱣ ᱛᱮᱵᱚᱱ ᱵᱟᱰᱟᱭ ᱫᱟᱲᱮᱭᱟᱜ ᱠᱟᱱᱟ, ᱤᱥᱥᱚᱨᱟᱜ ᱫᱩᱞᱟᱹᱲ ᱫᱚ ᱫᱩᱠᱷᱟᱹᱞᱤᱭᱟᱹ ᱠᱚ ᱩᱯᱚᱨ ᱛᱮ, ᱨᱮᱸᱜᱮᱡ ᱱᱟᱪᱟᱨ ᱠᱚ ᱩᱯᱚᱨ ᱛᱮ, ᱢᱩᱥᱠᱤᱞ ᱦᱟᱞᱚᱛ ᱨᱮ ᱢᱮᱱᱟᱜ ᱠᱚ ᱩᱱᱠᱩ ᱠᱚ ᱩᱯᱚᱨ ᱛᱮ ᱵᱟᱪᱷᱟᱣᱮᱫ ᱠᱚ ᱠᱟᱱᱟᱭ᱾ ᱛᱤᱦᱤᱧ ᱦᱚᱸ ᱚᱱᱟ ᱫᱩᱞᱟᱹᱲ ᱩᱱᱤᱭᱟᱜ ᱢᱮᱱᱟᱜᱼᱟ ᱡᱚᱛᱚ ᱢᱟᱱᱣᱟ ᱠᱚ ᱞᱟᱹᱜᱤᱫ᱾ ᱫᱮᱞᱟ ᱫᱚᱥᱟᱨᱟᱜ ᱚᱱᱟ ᱫᱩᱞᱟᱹᱲ ᱤᱥᱥᱚᱨᱟᱜ ᱵᱚᱱ ᱧᱮᱞᱟ, ᱥᱮ ᱚᱱᱟ ᱦᱟᱦᱟᱲᱟ ᱠᱟᱹᱢᱤ ᱵᱟᱵᱚᱛ ᱨᱮᱵᱚᱱ ᱵᱟᱰᱟᱭᱟ, ᱟᱨ ᱚᱱᱟ ᱫᱚ ᱠᱟᱱᱟ ᱜᱚᱱᱚᱠ ᱠᱚ᱾ ᱡᱤᱥᱩ ᱢᱟᱹᱥᱤᱣᱟᱜ ᱡᱟᱱᱟᱢ ᱨᱮ ᱜᱚᱱᱚᱠ ᱠᱚᱦᱚᱸ ᱟᱹᱰᱤ ᱟᱥᱚᱞ ᱢᱚᱛᱞᱚᱵ ᱢᱮᱱᱟᱜᱼᱟ ᱱᱚᱣᱟ ᱨᱮ᱾ ᱩᱱᱠᱩ ᱜᱚᱱᱚᱠ ᱠᱚᱫᱚ ᱠᱚ ᱟᱸᱡᱚᱢ ᱠᱮᱫᱟ, ᱡᱤᱥᱩ ᱢᱟᱹᱥᱤ ᱯᱷᱟᱞᱱᱟ ᱡᱟᱭᱜᱟ ᱨᱮ ᱡᱟᱱᱟᱢ ᱠᱟᱱᱟ, ᱡᱮᱨᱩᱥᱟᱞᱮᱢ ᱨᱮᱭᱟᱜ ᱵᱮᱛᱞᱮᱦᱮᱢ ᱨᱮ, ᱟᱨ ᱫᱮᱞᱟ ᱵᱚᱱ ᱧᱮᱞ ᱟᱹᱜᱩᱭᱟ᱾ ᱟᱨ ᱢᱤᱫᱴᱮᱡ ᱤᱯᱤᱞᱟᱜ ᱩᱫᱩᱜ ᱥᱮᱫ ᱞᱮᱠᱟᱛᱮ ᱩᱱᱠᱩ ᱫᱚᱠᱚ ᱦᱮᱡ ᱥᱮᱴᱮᱨ ᱮᱱᱟ ᱚᱸᱰᱮ, ᱟᱨ ᱩᱱᱤ ᱴᱷᱮᱡ ᱟᱭᱢᱟ ᱩᱛᱟᱹᱨ ᱫᱟᱱ ᱠᱚᱠᱚ ᱥᱟᱢᱟᱝ ᱠᱮᱫᱟ, ᱟᱨ ᱠᱚ ᱚᱢᱵᱟᱜ ᱠᱟᱛᱮ ᱠᱚ ᱰᱚᱵᱚᱜ ᱟᱫᱮᱭᱟ, ᱪᱮᱫᱟᱜ ᱛᱮ ᱥᱤᱨᱢᱟ ᱨᱮᱱ ᱨᱟᱡᱽ ᱱᱚᱣᱟ ᱫᱷᱟᱹᱨᱛᱤ ᱛᱮ ᱦᱮᱡ ᱠᱟᱱᱟ᱾ ᱱᱚᱰᱮ ᱵᱚᱱ ᱧᱮᱞᱟ, ᱩᱱᱠᱩ ᱜᱚᱱᱚᱠ ᱠᱚᱫᱚ ᱡᱤᱦᱩᱫᱤ ᱠᱚᱫᱚ ᱵᱟᱠᱚ ᱛᱟᱦᱮᱸ ᱠᱟᱱᱟ, ᱡᱤᱦᱩᱫᱤ ᱡᱟᱹᱛ ᱨᱮᱱ ᱫᱚ ᱵᱟᱠᱚ ᱛᱟᱦᱮᱸ ᱠᱟᱱᱟ, ᱢᱮᱛᱟᱜ ᱢᱮ ᱮᱴᱟᱜ ᱡᱟᱹᱛ ᱨᱮᱱ ᱠᱚ ᱛᱟᱦᱮᱸ ᱠᱟᱱᱟ, ᱮᱴᱟᱜ ᱡᱟᱹᱛ ᱨᱮᱱ ᱠᱚ ᱛᱟᱦᱮᱸ ᱠᱟᱱᱟ᱾ ᱟᱨ ᱮᱱᱦᱚᱸ ᱮᱴᱟᱜ ᱡᱟᱹᱛ ᱟᱨ ᱟᱹᱰᱤ ᱢᱟᱨᱟᱝ ᱞᱟᱹᱴᱩ ᱡᱟᱹᱛ ᱨᱮᱱ ᱠᱚ ᱛᱟᱦᱮᱸ ᱠᱟᱱ ᱨᱮᱦᱚᱸ, ᱥᱮ ᱵᱟᱹᱲᱤᱡ ᱱᱚᱡᱚᱨ ᱛᱮ ᱵᱟᱠᱚ ᱧᱮᱞ ᱞᱮᱫᱮᱭᱟ ᱟᱨ ᱟᱹᱰᱤ ᱢᱟᱱᱚᱛ ᱠᱚ ᱮᱢᱟᱣᱟᱫᱮᱭᱟ᱾ ᱜᱚᱱᱚᱠ ᱠᱚᱫᱚ ᱪᱤᱞᱤ ᱠᱟᱱᱟ ᱠᱚ? ᱢᱮᱛᱟᱜ ᱢᱮ, ᱦᱤᱡᱩᱜ ᱠᱟᱱ ᱫᱤᱱ ᱨᱮᱭᱟᱜ, ᱛᱤᱦᱤᱧ ᱠᱷᱚᱡ 50 ᱵᱚᱪᱷᱚᱨ ᱵᱟᱫᱽ ᱨᱮ ᱪᱮᱫ ᱦᱩᱭᱩᱜᱼᱟ, ᱚᱱᱟ ᱠᱟᱛᱷᱟ ᱠᱚ ᱞᱟᱹᱭ ᱫᱟᱲᱮᱭᱟᱜᱼᱟ᱾ ᱩᱱᱟᱹᱜ ᱩᱱᱠᱩ ᱨᱮ ᱫᱟᱲᱮ, ᱩᱱᱟᱹᱜ ᱩᱱᱠᱩ ᱨᱮ ᱜᱚᱱᱚᱠ ᱢᱟᱛᱮ, ᱜᱚᱱᱚᱠ ᱢᱚᱛᱞᱚᱵ ᱜᱮ ᱦᱩᱭᱩᱜ ᱠᱟᱱᱟ ᱵᱷᱚᱵᱤᱥᱥᱚᱫᱚᱠᱛᱟ, ᱢᱮᱛᱟᱜ ᱢᱮ ᱦᱤᱡᱩᱜ ᱠᱟᱱ ᱫᱤᱱ ᱨᱮᱭᱟᱜ ᱡᱚᱛᱚᱭ ᱵᱟᱰᱟᱭᱟ, ᱚᱱᱠᱟᱱ ᱦᱚᱲ ᱠᱟᱱᱟ ᱠᱚ᱾ ᱤᱥᱥᱚᱨᱟᱜ ᱚᱱᱠᱟᱱ ᱫᱟᱲᱮ ᱩᱱᱠᱩ ᱨᱮ ᱢᱮᱱᱟᱜᱼᱟ᱾ ᱟᱨ ᱩᱱᱠᱩ ᱠᱚ ᱦᱮᱡ ᱠᱟᱛᱮ ᱩᱱᱤ ᱜᱤᱫᱽᱨᱟᱹ ᱚᱸᱰᱮ ᱠᱚ ᱰᱚᱵᱚᱜ ᱟᱭ ᱠᱟᱱᱟ, ᱩᱱᱟᱹᱜ ᱢᱟᱨᱟᱝ ᱦᱚᱲ ᱦᱩᱭ ᱠᱟᱛᱮ᱾ ᱛᱤᱦᱤᱧ ᱤᱥᱥᱚᱨᱟᱜ ᱱᱚᱣᱟ ᱨᱮ ᱫᱩᱞᱟᱹᱲ ᱵᱚᱱ ᱧᱮᱞᱟ, ᱤᱥᱥᱚᱨᱟᱜ ᱚᱱᱟ ᱨᱮ ᱫᱩᱞᱟᱹᱲ ᱵᱚᱱ ᱧᱮᱞᱟ᱾ ᱢᱟᱨᱟᱝ ᱥᱮ ᱢᱟᱨᱟᱝ ᱦᱚᱲ ᱩᱱᱤ ᱠᱚ ᱰᱚᱵᱚᱜ ᱟᱭ ᱠᱟᱱᱟ᱾ ᱟᱫᱚ ᱛᱤᱦᱤᱧ ᱟᱵᱚ ᱚᱠᱚᱭ ᱤᱥᱥᱚᱨ ᱵᱚᱱ ᱥᱟᱨᱦᱟᱣ ᱫᱮ ᱠᱟᱱ, ᱟᱵᱚ ᱤᱥᱥᱚᱨ ᱚᱠᱚᱭ ᱵᱚᱱ ᱜᱩᱱ ᱢᱟᱱᱟᱣ ᱰᱚᱵᱚᱜ ᱡᱚᱦᱟᱨᱟᱭ ᱠᱟᱱ, ᱚᱠᱚᱭ ᱵᱚᱱ ᱥᱟᱨᱦᱟᱣ ᱫᱮ ᱠᱟᱱ, ᱩᱱᱤᱭᱟᱜ ᱫᱟᱲᱮ ᱛᱮᱫ, ᱩᱱᱤᱭᱟᱜ ᱥᱟᱢᱚᱨᱛᱷ ᱫᱚ ᱚᱱᱠᱟᱱᱟᱜ ᱠᱟᱱᱟ, ᱢᱮᱛᱟᱜ ᱢᱮ ᱵᱷᱚᱵᱤᱥᱥᱚᱫᱚᱠᱛᱟ ᱠᱚᱠᱚ ᱰᱚᱵᱚᱜ ᱟᱭ ᱠᱟᱱᱟ, ᱜᱚᱱᱚᱠ ᱠᱚᱠᱚ ᱰᱚᱵᱚᱜ ᱟᱭ ᱠᱟᱱᱟ, ᱟᱨ ᱥᱚᱱᱟ ᱞᱚᱵᱟᱱ ᱜᱚᱱᱫᱷᱚᱨᱚᱥ ᱚᱸᱰᱮ ᱠᱚ ᱥᱟᱢᱟᱝ ᱟᱭ ᱠᱟᱱᱟ, ᱟᱨ ᱚᱢᱵᱟᱜ ᱠᱟᱛᱮ ᱩᱱᱤ ᱠᱚ ᱥᱟᱨᱦᱟᱣ ᱫᱮ ᱠᱟᱱᱟ, ᱢᱟᱱᱚᱛ ᱫᱮ ᱠᱟᱱᱟ ᱠᱚ᱾ ᱪᱮᱫᱟᱜ ᱛᱮ ᱥᱤᱨᱢᱟ ᱨᱮᱱ ᱨᱟᱡᱽ ᱚᱸᱰᱮ ᱦᱮᱡ ᱠᱟᱱᱟ, ᱥᱮ ᱩᱱᱠᱩ ᱛᱟᱞᱟᱨᱮ ᱱᱚᱣᱟ ᱫᱷᱟᱹᱨᱛᱤ ᱨᱮ ᱡᱟᱱᱟᱢ ᱠᱟᱱᱟ᱾ ᱦᱮᱡ ᱱᱟᱠᱚ ᱟᱹᱰᱤ ᱥᱟᱺᱜᱤᱧ ᱫᱤᱥᱚᱢ ᱠᱷᱚᱡ ᱦᱮᱡ ᱠᱟᱛᱮ᱾ ᱚᱱᱟ ᱡᱟᱹᱛ ᱨᱮᱱ ᱵᱟᱝ ᱠᱟᱱᱟ ᱠᱚ, ᱡᱟᱦᱟᱱ ᱢᱚᱛᱞᱚᱵ ᱜᱮ ᱵᱟᱝ ᱛᱟᱦᱮᱸ ᱠᱟᱱᱟ, ᱡᱟᱦᱟᱱ ᱩᱱᱠᱩ ᱛᱩᱞᱩᱡ ᱨᱤᱞᱮᱥᱚᱱ ᱜᱮ ᱵᱟᱝ ᱛᱟᱦᱮᱸ ᱠᱟᱱᱟ᱾ ᱢᱮᱱᱠᱷᱟᱡ ᱩᱱᱠᱩ ᱠᱚ ᱵᱟᱰᱟᱭ ᱠᱮᱫᱟ ᱥᱚᱥᱛᱚᱨ ᱠᱟᱛᱷᱟ ᱦᱚᱛᱮ ᱛᱮ, ᱟᱨ ᱟᱹᱰᱤ ᱞᱟᱦᱟᱨᱮ ᱱᱟᱵᱤ ᱠᱟᱛᱷᱟ ᱠᱚ ᱯᱩᱨᱟᱹᱣᱱᱟ, ᱚᱱᱟ ᱠᱚ ᱠᱟᱛᱷᱟ ᱟᱸᱡᱚᱢ ᱠᱟᱛᱮ ᱩᱱᱠᱩ ᱫᱚ ᱚᱸᱰᱮ ᱦᱮᱡ ᱠᱟᱛᱮ ᱩᱱᱤ ᱠᱚ ᱰᱚᱵᱚᱜ ᱟᱫᱮᱭᱟ᱾ ᱛᱚᱵᱮ ᱱᱚᱣᱟ ᱨᱮ ᱟᱹᱰᱤ ᱯᱩᱥᱴᱟᱹᱣ ᱛᱮᱵᱚᱱ ᱵᱟᱰᱟᱭ ᱫᱟᱲᱮᱭᱟᱜ ᱠᱟᱱᱟ, ᱚᱠᱚᱭ ᱤᱥᱥᱚᱨ ᱛᱮᱦᱮᱧ ᱟᱢᱮᱢ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ, ᱟᱢᱮᱢ ᱥᱟᱨᱦᱟᱣ ᱫᱮ ᱠᱟᱱᱟ, ᱩᱱᱤ ᱫᱚ ᱞᱟᱹᱴᱩ ᱜᱚᱱᱚᱠ ᱠᱚᱦᱚᱸ ᱠᱚ ᱜᱩᱱ ᱢᱟᱱᱟᱣ ᱰᱚᱵᱚᱜ ᱡᱚᱦᱟᱨ ᱠᱟᱫᱮᱭᱟ, ᱵᱷᱚᱵᱤᱥᱥᱚᱫᱚᱠᱛᱟ ᱠᱚᱠᱚ ᱥᱟᱨᱦᱟᱣ ᱠᱟᱫᱮᱭᱟ ᱟᱨ ᱠᱚ ᱢᱟᱱᱚᱛ ᱠᱟᱫᱮᱭᱟ᱾ ᱩᱱᱤ ᱩᱱᱟᱹᱜ ᱢᱟᱨᱟᱝ ᱥᱮ ᱫᱟᱲᱮᱭᱟᱱᱤᱡ ᱤᱥᱥᱚᱨ ᱛᱮᱦᱮᱧ ᱟᱢ ᱤᱧ ᱞᱟᱝ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ᱾ ᱟᱨ ᱛᱮᱥᱟᱨᱟᱜ ᱫᱚᱵᱚᱱ ᱧᱮᱞ ᱫᱟ, ᱩᱱᱠᱩ ᱜᱩᱯᱤ ᱠᱚ, ᱯᱨᱚᱵᱷᱩ ᱡᱤᱥᱩ ᱢᱟᱹᱥᱤᱣᱟᱜ ᱡᱟᱱᱟᱢᱮᱱ ᱜᱷᱚᱴᱚᱱᱟ ᱨᱮ ᱜᱩᱯᱤ ᱠᱚ ᱚᱠᱚᱭ ᱠᱚ ᱛᱟᱦᱮᱸ ᱠᱟᱱ, ᱵᱷᱤᱰᱤ ᱠᱚ ᱜᱩᱯᱤᱭᱮᱫ ᱠᱚ ᱛᱟᱦᱮᱸᱫ, ᱩᱱᱠᱩ ᱫᱚ ᱤᱱᱟᱹ ᱥᱚᱢᱚᱭ ᱨᱮ, ᱤᱱᱟᱹ ᱚᱠᱛᱮ ᱨᱮ, ᱤᱱᱟᱹ ᱡᱟᱢᱟᱱᱟ ᱨᱮ ᱜᱩᱯᱤ ᱠᱚᱫᱚ ᱟᱹᱰᱤ ᱱᱟᱪᱟᱨ ᱯᱚᱨᱤᱥᱛᱷᱤᱛᱤ ᱨᱮ, ᱢᱮᱛᱟᱜ ᱢᱮ ᱞᱟᱛᱟᱨ ᱫᱚᱨᱡᱟ ᱨᱮᱱ ᱠᱚ ᱛᱟᱦᱮᱸ ᱠᱟᱱᱟ, ᱦᱚᱲ ᱠᱚ ᱵᱟᱠᱚ ᱯᱩᱪᱷᱟᱹᱣᱮᱫ ᱠᱚ ᱛᱟᱦᱮᱸᱱᱟ᱾ ᱡᱟᱦᱟᱱ ᱥᱚᱢᱟᱡᱽ ᱨᱮ, ᱩᱱᱠᱩᱣᱟᱜ ᱥᱚᱢᱟᱡᱽ ᱨᱮ ᱢᱟᱱ ᱥᱚᱢᱢᱟᱱ ᱵᱟᱝ ᱛᱟᱦᱮᱸ ᱠᱟᱱ ᱛᱟᱠᱚᱣᱟ, ᱢᱟᱱ ᱢᱟᱱᱚᱛ ᱫᱚ ᱵᱟᱠᱚ ᱮᱢᱟ ᱠᱚ ᱠᱟᱱ ᱛᱟᱦᱮᱸᱱᱟ᱾ ᱪᱮᱫᱟᱜ ᱛᱮ ᱩᱱᱠᱩ ᱫᱚ ᱦᱚᱲ ᱠᱚᱨᱮᱱ ᱵᱷᱤᱰᱤ ᱠᱚᱠᱚ ᱜᱩᱯᱤᱭᱟ ᱟᱨ ᱴᱟᱺᱰᱤ ᱴᱤᱠᱩᱨ ᱠᱚᱨᱮ ᱜᱮᱠᱚ ᱛᱟᱦᱮᱱᱟ, ᱟᱨ ᱡᱟᱦᱟᱸ ᱞᱮᱠᱟᱱᱟᱜ ᱠᱩᱞᱟᱹ ᱟᱱᱴᱟᱜ ᱚᱱᱟ ᱜᱮᱠᱚ ᱡᱚᱢᱮᱫ ᱠᱟᱱ ᱛᱟᱦᱮᱸᱱᱟ᱾ ᱟᱨ ᱩᱱᱠᱩᱣᱟᱜ ᱢᱤᱫ ᱢᱚᱡᱽ ᱚᱲᱟᱜ ᱦᱚᱸ ᱵᱟᱝ, ᱟᱨ ᱠᱤᱪᱨᱤᱡ ᱦᱚᱸ ᱢᱚᱡᱽ ᱵᱟᱝ, ᱡᱟᱦᱟᱸ ᱞᱮᱠᱟ ᱠᱚ ᱛᱟᱦᱮᱱ ᱠᱟᱱ ᱛᱟᱦᱮᱸᱱᱟ, ᱟᱨ ᱚᱱᱠᱟ ᱞᱮᱠᱟ ᱛᱮᱜᱮ ᱟᱠᱚᱣᱟᱜ ᱫᱤᱱᱟᱹᱢ ᱫᱤᱱ ᱠᱚ ᱯᱟᱨᱚᱢᱮᱫ ᱠᱟᱱ ᱛᱟᱦᱮᱸᱱᱟ᱾ ᱩᱱᱠᱩ ᱜᱩᱯᱤ ᱠᱚᱣᱟᱜ ᱥᱛᱷᱤᱛᱤ ᱫᱚ ᱢᱮᱛᱟᱜ ᱢᱮ ᱥᱚᱢᱟᱡᱽ ᱨᱮ ᱟᱹᱰᱤ ᱞᱟᱛᱟᱨ ᱫᱚᱨᱡᱟ ᱛᱟᱦᱮᱸ ᱠᱟᱱ ᱛᱟᱠᱚᱣᱟ᱾ ᱡᱟᱦᱟᱱ ᱨᱮᱥᱯᱮᱠᱴ ᱵᱟᱠᱚ ᱧᱟᱢᱮᱫ ᱠᱟᱱ ᱛᱟᱦᱮᱸᱱᱟ, ᱡᱟᱦᱟᱱ ᱢᱟᱱᱚᱛ ᱥᱚᱢᱢᱟᱱ ᱵᱟᱠᱚ ᱧᱟᱢᱮᱫ ᱠᱟᱱ ᱛᱟᱦᱮᱸᱱᱟ᱾ ᱟᱨ ᱯᱨᱚᱵᱷᱩ ᱡᱤᱥᱩ ᱢᱟᱹᱥᱤᱣᱟᱜ ᱡᱟᱱᱟᱢ ᱨᱮᱭᱟᱜ ᱥᱟᱸᱫᱮᱥ ᱫᱚ ᱜᱩᱯᱤ ᱠᱚᱠᱚ ᱧᱟᱢ ᱫᱟ᱾ ᱚᱸᱰᱮ ᱢᱤᱫᱴᱮᱡ ᱥᱮᱨᱢᱟ ᱫᱩᱛ ᱮ ᱥᱚᱫᱚᱨᱚᱜ ᱠᱟᱱᱟ ᱟᱨ ᱚᱸᱰᱮᱭ ᱞᱟᱹᱭ ᱠᱚ ᱠᱟᱱᱟ, ᱟᱨ ᱩᱱᱠᱩ ᱦᱚᱸᱠᱚ ᱵᱟᱰᱟᱭ ᱫᱟᱲᱮᱭᱟᱜ ᱠᱟᱱᱟ ᱡᱤᱥᱩ ᱢᱟᱹᱥᱤᱣᱟᱜ ᱡᱟᱱᱟᱢ ᱵᱟᱵᱚᱛ ᱨᱮ᱾ ᱛᱚᱵᱮ ᱱᱚᱰᱮ ᱯᱨᱚᱵᱷᱩ ᱡᱤᱥᱩ ᱢᱟᱹᱥᱤᱣᱟᱜ ᱤᱥᱥᱚᱨᱟᱜ ᱫᱩᱞᱟᱹᱲ ᱵᱚᱱ ᱧᱮᱞ ᱫᱟ᱾ ᱚᱠᱟᱨᱮ ᱩᱱᱠᱩ ᱜᱩᱯᱤ ᱠᱚ ᱥᱟᱸᱫᱮᱥ ᱠᱚ ᱧᱟᱢ ᱫᱟ, ᱤᱥᱥᱚᱨᱟᱜ ᱡᱟᱱᱟᱢ ᱨᱮᱭᱟᱜ ᱥᱟᱸᱫᱮᱥ ᱠᱚ ᱧᱟᱢ ᱫᱟ᱾ ᱪᱮᱫᱟᱜ ᱞᱟᱹᱴᱩ, ᱩᱱ ᱥᱚᱢᱚᱭ ᱨᱮ ᱪᱮᱫ ᱨᱟᱡᱟ ᱵᱟᱠᱚ ᱛᱟᱦᱮᱸ ᱠᱟᱱᱟ? ᱩᱱ ᱥᱚᱢᱚᱭ ᱨᱮ ᱞᱟᱹᱴᱩ ᱞᱟᱹᱴᱩ ᱠᱤᱥᱟᱹᱬ ᱦᱚᱲ ᱵᱟᱠᱚ ᱛᱟᱦᱮᱸ ᱠᱟᱱᱟ? ᱩᱱ ᱥᱚᱢᱚᱭ ᱨᱮ ᱪᱮᱫ ᱵᱤᱡᱽᱱᱮᱥ ᱵᱮᱯᱟᱨ ᱦᱚᱲ ᱵᱟᱠᱚ ᱛᱟᱦᱮᱸ ᱠᱟᱱᱟ? ᱩᱱᱠᱩ ᱠᱚ ᱥᱚᱢᱵᱟᱫ ᱵᱟᱠᱚ ᱧᱟᱢ ᱫᱟ, ᱩᱱᱠᱩ ᱠᱚ ᱚᱱᱟ ᱥᱟᱸᱫᱮᱥ ᱵᱟᱠᱚ ᱧᱟᱢ ᱫᱟ᱾ ᱜᱩᱯᱤ ᱠᱚᱠᱚ ᱧᱟᱢ ᱫᱟ, ᱟᱨ ᱜᱩᱯᱤ ᱠᱚ ᱢᱟᱨᱥᱟᱞ ᱠᱚ ᱧᱮᱞ ᱫᱟ, ᱤᱯᱤᱞ ᱨᱮᱭᱟᱜ ᱢᱟᱨᱥᱟᱞ ᱠᱚ ᱧᱮᱞ ᱫᱟ, ᱤᱥᱥᱚᱨᱟᱜ ᱥᱟᱸᱫᱮᱥ ᱠᱚ ᱵᱟᱰᱟᱭ ᱫᱟᱲᱮᱭᱟᱜ ᱠᱟᱱᱟ᱾ ᱢᱮᱛᱟᱜ ᱢᱮ, ᱱᱚᱣᱟ ᱠᱟᱛᱷᱟ ᱠᱷᱚᱡ, ᱱᱚᱣᱟ ᱜᱷᱚᱴᱚᱱᱟ ᱠᱷᱚᱡ ᱥᱟᱹᱵᱤᱛᱚᱜ ᱠᱟᱱᱟ, ᱤᱥᱥᱚᱨ ᱫᱚ ᱩᱱᱠᱩ ᱞᱟᱛᱟᱨ ᱫᱚᱨᱡᱟ ᱨᱮᱱ, ᱚᱠᱚᱭ ᱫᱚ ᱥᱚᱢᱟᱡᱽ ᱵᱟᱭ ᱠᱩᱞᱤᱭᱮᱫ ᱠᱚ ᱠᱟᱱ, ᱚᱠᱚᱭ ᱫᱚ ᱚᱥᱤᱠᱪᱷᱤᱛ ᱜᱮᱠᱚ, ᱚᱠᱚᱭ ᱫᱚ ᱥᱟᱯᱷ ᱥᱩᱛᱨᱟ ᱵᱟᱠᱚ ᱛᱟᱦᱮᱱ ᱠᱟᱱ, ᱚᱠᱚᱭᱟᱜ ᱚᱲᱟᱜ ᱫᱩᱣᱟᱹᱨ ᱵᱟᱹᱱᱩᱜ ᱛᱟᱠᱚ, ᱩᱱᱠᱩᱭ ᱫᱩᱞᱟᱹᱲ ᱠᱮᱫ ᱠᱚᱣᱟ, ᱩᱱᱠᱩ ᱨᱮ ᱫᱩᱞᱟᱹᱲ ᱮ ᱥᱚᱫᱚᱨ ᱠᱮᱫᱟ᱾ ᱟᱫᱚ ᱱᱚᱣᱟ ᱠᱟᱛᱷᱟ ᱛᱮ, ᱱᱚᱣᱟ ᱜᱷᱚᱴᱚᱱᱟ ᱛᱮ ᱯᱩᱥᱴᱟᱹᱜ ᱠᱟᱱᱟ, ᱤᱥᱥᱚᱨ ᱫᱚ ᱟᱢ ᱛᱤᱦᱤᱧ ᱞᱟᱛᱟᱨ ᱫᱚᱨᱡᱟ ᱨᱮ ᱢᱮᱱᱟᱢ ᱠᱷᱟᱡ, ᱥᱚᱢᱟᱡᱽ ᱨᱮᱱ ᱦᱚᱲ ᱵᱟᱠᱚ ᱠᱩᱞᱤᱭᱮᱫ ᱢᱮ ᱠᱟᱱᱟ, ᱟᱢ ᱛᱤᱦᱤᱧ ᱤᱥᱥᱚᱨᱮᱢ ᱥᱟᱨᱦᱟᱣ ᱫᱮ ᱠᱟᱱᱟ, ᱟᱨ ᱡᱟᱦᱟᱱ ᱥᱤᱠᱠᱷᱤᱛ ᱦᱚᱲ ᱵᱟᱝ ᱠᱟᱱᱟᱢ, ᱯᱟᱲᱦᱟᱜ ᱵᱟᱢ ᱵᱟᱰᱟᱭᱟ, ᱢᱮᱱᱠᱷᱟᱱ ᱩᱱᱤ ᱤᱥᱥᱚᱨ ᱛᱩᱞᱩᱡ ᱟᱢᱟᱜ ᱨᱤᱞᱮᱥᱚᱱ ᱢᱮᱱᱟᱜᱼᱟ, ᱩᱱᱤ ᱤᱥᱥᱚᱨ ᱛᱩᱞᱩᱡ ᱟᱢᱟᱜ ᱡᱚᱲᱟᱣ ᱛᱮ ᱢᱮᱱᱟᱜᱼᱟ, ᱛᱚᱵᱮ ᱟᱢ ᱨᱮ ᱩᱱᱤᱭᱟᱜ ᱫᱩᱞᱟᱹᱲ ᱮ ᱥᱚᱫᱚᱨᱟ, ᱩᱱᱤ ᱟᱭᱟᱜ ᱫᱩᱞᱟᱹᱲ ᱟᱢ ᱨᱮᱭ ᱥᱚᱫᱚᱨᱟ, ᱟᱢᱟᱜ ᱜᱷᱟᱨᱚᱸᱡᱽ ᱨᱮᱭ ᱥᱚᱫᱚᱨᱟ, ᱟᱨ ᱟᱢᱮ ᱵᱟᱧᱪᱟᱣ ᱢᱮᱭᱟ᱾ ᱟᱫᱚ ᱛᱤᱦᱤᱧ ᱡᱟᱦᱟᱸ ᱞᱮᱠᱟᱱᱟᱜ ᱯᱚᱨᱤᱥᱛᱷᱤᱛᱤ ᱨᱮᱜᱮ ᱟᱢ ᱢᱮᱱᱟᱢ, ᱞᱟᱛᱟᱨ ᱫᱚᱨᱡᱟ ᱨᱮ ᱢᱮᱱᱟᱢ, ᱟᱛᱳ ᱚᱲᱟᱜ ᱨᱮᱱ ᱵᱟᱠᱚ ᱯᱩᱪᱷᱟᱹᱣᱮᱫ ᱢᱮ ᱠᱟᱱᱟ, ᱚᱠᱟ ᱨᱮᱜᱮ ᱥᱚᱢᱢᱟᱱ ᱵᱟᱹᱱᱩᱜ ᱛᱟᱢᱟ, ᱟᱢ ᱫᱩᱲᱩᱵᱚᱜ ᱵᱟᱠᱚ ᱢᱮᱛᱟᱢᱟ, ᱟᱢ ᱵᱟᱠᱚ ᱠᱩᱞᱤ ᱢᱮᱭᱟ, ᱟᱢ ᱫᱚᱢ ᱨᱮᱸᱜᱮᱡ ᱜᱮᱭᱟ, ᱟᱢ ᱫᱚ ᱟᱹᱰᱤ ᱱᱟᱪᱟᱨ ᱜᱮᱭᱟᱢ, ᱢᱮᱱᱠᱷᱟᱱ ᱤᱥᱥᱚᱨ ᱛᱩᱞᱩᱡ ᱡᱚᱲᱟᱣ ᱢᱮᱱᱟᱜ ᱛᱟᱢᱟ᱾ ᱟᱫᱚ ᱩᱱᱠᱩ ᱜᱩᱯᱤ ᱠᱚ ᱪᱮᱫ ᱞᱮᱠᱟ ᱤᱥᱥᱚᱨ ᱟᱭᱟᱜ ᱦᱟᱦᱟᱲᱟ ᱠᱟᱹᱢᱤ ᱥᱚᱫᱚᱨ ᱠᱮᱫᱟ, ᱟᱭᱟᱜ ᱥᱟᱸᱫᱮᱥ ᱩᱱᱠᱩ ᱴᱷᱮᱡ ᱠᱩᱞ ᱫᱟ, ᱫᱩᱛ ᱚᱸᱰᱮᱭ ᱥᱚᱫᱚᱨᱚᱜ ᱠᱟᱱᱟ, ᱥᱮᱨᱢᱟ ᱜᱩᱰᱤᱛ ᱚᱸᱰᱮᱭ ᱥᱚᱫᱚᱨᱚᱜ ᱠᱟᱱᱟ, ᱟᱨ ᱚᱱᱠᱟ ᱞᱮᱠᱟᱛᱮ ᱦᱟᱦᱟᱲᱟ ᱠᱟᱹᱢᱤ ᱨᱮᱭᱟᱜ ᱵᱟᱵᱚᱛ ᱨᱮᱠᱚ ᱵᱟᱰᱟᱭ ᱫᱟᱲᱮᱭᱟᱜ ᱠᱟᱱᱟ᱾ ᱢᱮᱛᱟᱜ ᱢᱮ, ᱢᱤᱫᱴᱮᱡ ᱵᱟᱵᱟᱧᱪᱟᱣᱤᱡ ᱮ ᱡᱟᱱᱟᱢᱚᱜᱼᱟ, ᱟᱨ ᱩᱱᱠᱩ ᱠᱚ ᱯᱩᱥᱴᱟᱹᱣ ᱛᱮᱠᱚ ᱵᱩᱡᱽ ᱫᱟ᱾ ᱤᱥᱥᱚᱨᱟᱜ ᱫᱩᱞᱟᱹᱲ ᱫᱚ ᱚᱱᱮ ᱚᱱᱠᱟ ᱠᱟᱱᱟ᱾ ᱩᱱᱠᱩ ᱫᱩᱠᱷᱟᱹᱞᱤᱭᱟᱹ ᱦᱚᱲ ᱠᱚ, ᱩᱱᱠᱩ ᱥᱚᱢᱟᱡᱽ ᱵᱟᱠᱚ ᱯᱩᱪᱷᱟᱹᱣᱮᱫ ᱠᱚ ᱛᱟᱦᱮᱸᱫ, ᱩᱱᱠᱩ ᱵᱟᱠᱚ ᱵᱟᱰᱟᱭ, ᱩᱱᱠᱩᱭ ᱫᱩᱞᱟᱹᱲ ᱠᱮᱫ ᱠᱚᱣᱟ, ᱩᱱᱠᱩ ᱞᱟᱹᱜᱤᱫ ᱫᱩᱞᱟᱹᱲ ᱮ ᱥᱚᱫᱚᱨ ᱠᱮᱫᱟ᱾ ᱪᱮᱫᱟᱜ? ᱡᱤᱥᱩ ᱢᱟᱹᱥᱤ ᱢᱟ ᱠᱤᱥᱟᱹᱬ ᱦᱚᱲ ᱴᱷᱮᱱ ᱦᱚᱸ ᱥᱟᱸᱫᱮᱥ ᱮ ᱠᱩᱞ ᱫᱟᱲᱮ ᱠᱮ, ᱵᱤᱡᱽᱱᱮᱥ ᱵᱮᱯᱟᱨ ᱦᱚᱲ ᱴᱷᱮᱱ ᱦᱚᱸ ᱥᱟᱸᱫᱮᱥ ᱮ ᱠᱩᱞ ᱫᱟᱲᱮ ᱠᱮᱭᱟ᱾ ᱚᱱᱟ ᱫᱤᱥᱚᱢ ᱨᱮᱱ ᱢᱟᱨᱟᱝ ᱢᱟᱨᱟᱝ ᱦᱚᱲ ᱠᱚᱠᱚ ᱛᱟᱦᱮᱸ ᱠᱟᱱᱟ, ᱞᱟᱹᱴᱩ ᱞᱟᱹᱴᱩ ᱦᱚᱲ ᱠᱚᱠᱚ ᱛᱟᱦᱮᱸ ᱠᱟᱱᱟ, ᱚᱸᱰᱮ ᱥᱟᱸᱫᱮᱥ ᱮ ᱠᱩᱞ ᱫᱟᱲᱮ ᱠᱮᱭᱟ᱾ ᱢᱮᱱᱠᱷᱟᱱ ᱥᱟᱸᱫᱮᱥ ᱚᱸᱰᱮ ᱵᱟᱭ ᱠᱩᱞ ᱞᱮᱫᱟ᱾ ᱜᱩᱯᱤ ᱠᱚᱠᱚ ᱧᱟᱢ ᱮᱫᱟ, ᱚᱠᱚᱭ ᱫᱚ ᱥᱚᱢᱟᱡᱽ ᱵᱟᱠᱚ ᱯᱩᱪᱷᱟᱹᱜ ᱠᱚ ᱛᱟᱦᱮᱸᱫ, ᱚᱠᱚᱭᱟᱜ ᱥᱚᱢᱢᱟᱱ ᱵᱟᱝ ᱛᱟᱦᱮᱸ ᱠᱟᱱᱟ, ᱚᱱᱠᱟᱱ ᱴᱷᱮᱱ ᱤᱥᱥᱚᱨᱟᱜ ᱫᱩᱞᱟᱹᱲ ᱦᱟᱦᱟᱲᱟ ᱠᱟᱹᱢᱤ ᱥᱚᱫᱚᱨᱚᱜ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱫᱚ ᱱᱚᱣᱟ ᱠᱟᱛᱷᱟ ᱛᱮ ᱯᱩᱥᱴᱟᱹᱜ ᱠᱟᱱᱟ, ᱤᱥᱥᱚᱨ ᱫᱚ ᱛᱤᱦᱤᱧ ᱟᱢ ᱞᱮᱠᱟᱱ ᱦᱚᱲ ᱠᱚ ᱦᱚᱸᱭ ᱵᱟᱧᱪᱟᱣ ᱠᱚᱣᱟ᱾ ᱟᱢ ᱞᱮᱠᱟᱱ ᱜᱷᱟᱨᱚᱸᱡᱽ ᱨᱮ ᱚᱠᱟ ᱨᱩᱣᱟᱹ ᱦᱟᱹᱥᱩ ᱢᱮᱱᱟᱜ, ᱚᱠᱟ ᱢᱩᱥᱠᱤᱞ ᱢᱮᱱᱟᱜ, ᱚᱠᱟ ᱵᱮᱥᱩᱞᱩᱠ ᱢᱮᱱᱟᱜ, ᱚᱠᱟ ᱛᱟᱠᱞᱤᱯ ᱢᱮᱱᱟᱜ, ᱚᱠᱟ ᱫᱚᱢ ᱢᱮᱱᱮᱫ ᱠᱟᱱ ᱵᱟᱝ ᱪᱟᱵᱟᱜᱼᱟ, ᱚᱠᱟ ᱫᱚᱢ ᱢᱮᱱᱮᱫ ᱠᱟᱱ ᱵᱟᱝ ᱪᱟᱵᱟᱜᱼᱟ, ᱚᱠᱚᱭ ᱜᱮ ᱵᱟᱠᱚ ᱡᱩᱛ ᱫᱟᱲᱮᱭᱟᱜᱼᱟ, ᱱᱚᱣᱟ ᱢᱩᱥᱠᱤᱞ ᱟᱫᱚ ᱛᱤᱥ ᱜᱮ ᱵᱟᱝ ᱪᱟᱵᱟᱜᱼᱟ, ᱱᱚᱣᱟ ᱢᱩᱥᱠᱤᱞ ᱫᱚ ᱠᱚᱭ ᱡᱚᱝ ᱛᱮᱦᱚᱸ ᱵᱟᱝ ᱪᱟᱵᱟᱜᱼᱟ, ᱚᱱᱠᱟ ᱦᱩᱫᱤᱥ ᱨᱮ ᱢᱮᱱᱟᱢᱟ, ᱢᱮᱱᱠᱷᱟᱱ ᱤᱥᱥᱚᱨᱟᱜ ᱯᱚᱱᱛᱷᱟ ᱟᱢ ᱞᱟᱹᱜᱤᱫ ᱢᱮᱱᱟᱜᱼᱟ᱾ ᱩᱱᱠᱩ ᱜᱩᱯᱤ ᱠᱚ ᱞᱟᱹᱜᱤᱫ ᱡᱩᱫᱤ ᱤᱥᱥᱚᱨᱟᱜ ᱯᱚᱱᱛᱷᱟ ᱢᱮᱱᱟᱜ ᱠᱷᱟᱡ, ᱟᱢ ᱞᱟᱹᱜᱤᱫ ᱦᱚᱸ ᱤᱥᱥᱚᱨᱟᱜ ᱯᱚᱱᱛᱷᱟ ᱢᱮᱱᱟᱜᱼᱟ᱾ ᱡᱟᱦᱟᱸ ᱞᱮᱠᱟᱱ ᱴᱷᱟᱹᱭ ᱨᱮᱜᱮᱢ ᱛᱟᱦᱮᱱ ᱠᱟᱱ, ᱡᱟᱦᱟᱸ ᱞᱮᱠᱟᱱ ᱯᱚᱨᱤᱥᱛᱷᱤᱛᱤ ᱨᱮᱜᱮᱢ ᱛᱟᱦᱮᱱ ᱠᱟᱱ, ᱡᱟᱦᱟᱸ ᱞᱮᱠᱟᱱ ᱟᱹᱛᱩ ᱨᱮᱜᱮᱢ ᱛᱟᱦᱮᱱ ᱠᱟᱱ, ᱡᱟᱦᱟᱸ ᱛᱤᱱᱟᱹᱜ ᱵᱚᱫᱢᱟᱥ ᱦᱚᱲ ᱛᱟᱞᱟᱨᱮ ᱢᱮᱱᱟᱢ, ᱡᱟᱦᱟᱸ ᱛᱤᱱᱟᱹᱜ ᱥᱟᱭᱛᱟᱱ ᱦᱚᱲ ᱛᱟᱞᱟᱨᱮ ᱢᱮᱱᱟᱢ, ᱡᱟᱦᱟᱸ ᱛᱤᱱᱟᱹᱜ ᱨᱟᱰᱟ ᱦᱚᱲ ᱛᱟᱞᱟᱨᱮ ᱢᱮᱱᱟᱢ, ᱮᱱᱦᱚᱸ ᱤᱥᱥᱚᱨ ᱟᱢᱮ ᱵᱟᱧᱪᱟᱣ ᱢᱮᱭᱟ᱾ ᱛᱤᱦᱤᱧ ᱩᱱ ᱢᱩᱥᱠᱤᱞ ᱠᱚ ᱛᱟᱞᱟ ᱠᱷᱚᱡ ᱟᱢᱮ ᱚᱣᱟᱨ ᱢᱮᱭᱟ, ᱪᱮᱫᱟᱜ ᱛᱮ ᱩᱱᱤᱭᱟᱜ ᱯᱚᱱᱛᱷᱟ ᱫᱚ ᱟᱢ ᱞᱟᱹᱜᱤᱫ ᱢᱮᱱᱟᱜᱼᱟ᱾ ᱟᱫᱚ ᱛᱚᱵᱮ ᱫᱮᱞᱟ ᱚᱱᱟ ᱢᱩᱪᱟᱹᱫ ᱟᱨ ᱯᱩᱱᱟᱜ ᱵᱚᱱ ᱵᱟᱰᱟᱭᱟ, ᱚᱠᱟ ᱫᱚ ᱯᱨᱚᱵᱷᱩ ᱡᱤᱥᱩ ᱢᱟᱹᱥᱤᱣᱟᱜ ᱡᱚᱱᱚᱢ ᱜᱷᱚᱴᱚᱱᱟ ᱨᱮ ᱦᱟᱦᱟᱲᱟ ᱠᱟᱹᱢᱤ, ᱤᱥᱥᱚᱨᱟᱜ ᱫᱩᱞᱟᱹᱲ ᱚᱠᱟ ᱥᱚᱫᱚᱨᱮᱱ, ᱟᱨ ᱚᱱᱟ ᱦᱟᱦᱟᱲᱟ ᱠᱟᱹᱢᱤ ᱫᱚ ᱪᱮᱫ ᱠᱟᱱᱟ? ᱢᱮᱛᱟᱜ ᱢᱮ ᱵᱮᱛᱞᱮᱦᱮᱢ ᱨᱮᱭᱟᱜ ᱜᱟᱹᱭ ᱜᱚᱲᱟ᱾ ᱯᱨᱚᱵᱷᱩ ᱡᱤᱥᱩ ᱢᱟᱹᱥᱤ ᱢᱟᱨᱤᱭᱟᱢ ᱛᱤᱱᱨᱮ ᱵᱷᱟᱹᱨᱛᱤ ᱦᱚᱲᱢᱚᱭᱮᱱᱟ, ᱟᱨ ᱡᱳᱥᱮᱯ ᱟᱨ ᱢᱟᱨᱤᱭᱟᱢ ᱫᱚ ᱩᱱᱤ ᱟᱣᱥᱟᱱᱚᱜ ᱞᱟᱹᱜᱤᱫ ᱴᱷᱟᱹᱭ ᱠᱤᱱ ᱥᱮᱸᱫᱽᱨᱟᱭᱮᱫᱟ, ᱚᱱᱠᱟᱱ ᱴᱷᱟᱹᱭ ᱵᱟᱹᱠᱤᱱ ᱧᱟᱢ ᱮᱫᱟ᱾ ᱟᱫᱚ ᱪᱟᱞᱟᱜ ᱪᱟᱞᱟᱜ ᱛᱮ ᱚᱠᱟ ᱨᱮᱠᱤᱱ ᱧᱟᱢ ᱠᱮᱫᱟ? ᱜᱟᱹᱭ ᱜᱚᱲᱟ, ᱜᱟᱹᱭ ᱜᱚᱲᱟ ᱜᱮ᱾ ᱟᱨ ᱦᱚᱲ ᱠᱚ ᱦᱟᱸᱰᱮ ᱱᱟᱸᱰᱮ ᱟᱭᱢᱟ ᱩᱛᱟᱹᱨ ᱚᱲᱟᱜ ᱵᱤᱞᱰᱤᱝ ᱛᱟᱦᱮᱸ ᱠᱟᱱ ᱜᱮᱭᱟ, ᱞᱟᱹᱴᱩ ᱞᱟᱹᱴᱩ ᱵᱤᱞᱰᱤᱝ, ᱢᱚᱦᱚᱞ ᱥᱮ ᱵᱮᱫ ᱥᱮ ᱰᱚᱠᱴᱚᱨ ᱠᱚ ᱩᱱ ᱥᱚᱢᱚᱭ ᱠᱚ ᱛᱟᱦᱮᱸ ᱠᱟᱱᱟ᱾ ᱚᱱᱠᱟᱱ ᱡᱟᱭᱜᱟ ᱨᱮ, ᱦᱚᱥᱯᱤᱴᱟᱞ ᱨᱮᱫᱚ ᱵᱟᱝ ᱦᱩᱭ ᱞᱮᱱᱟ, ᱠᱤᱥᱟᱹᱬ ᱦᱚᱲᱟᱜ ᱚᱲᱟᱜ ᱨᱮᱫᱚ ᱵᱟᱝ ᱦᱩᱭ ᱞᱮᱱᱟ᱾ ᱚᱠᱟᱨᱮ? ᱜᱟᱹᱭ ᱜᱚᱲᱟ ᱱᱟᱸᱫᱣᱟ ᱨᱮ ᱯᱨᱚᱵᱷᱩ ᱡᱤᱥᱩ ᱢᱟᱹᱥᱤ ᱡᱟᱱᱟᱢ ᱞᱮᱱᱟ, ᱚᱱᱟ ᱜᱟᱹᱭ ᱜᱚᱲᱟ ᱱᱟᱸᱫᱣᱟ ᱨᱮᱠᱚ ᱜᱤᱛᱤᱡ ᱠᱮᱫᱮᱭᱟ᱾ ᱱᱚᱣᱟᱛᱮ ᱥᱚᱫᱚᱨᱚᱜ ᱠᱟᱱᱟ, ᱩᱱᱤ ᱤᱥᱥᱚᱨ ᱫᱚ ᱱᱤᱫᱷᱟᱹᱱ ᱜᱮᱭᱟᱭ᱾ ᱩᱱᱤ ᱤᱥᱥᱚᱨ ᱫᱚ ᱨᱮᱸᱜᱮᱡ ᱨᱮᱭᱟᱜ ᱯᱚᱨᱤᱥᱛᱷᱤᱛᱤ ᱦᱚᱸ, ᱱᱟᱪᱟᱨ ᱨᱮᱭᱟᱜ ᱯᱚᱨᱤᱥᱛᱷᱤᱛᱤ ᱦᱚᱸᱭ ᱫᱩᱞᱟᱹᱲ ᱫᱟ᱾ ᱟᱨ ᱮᱠᱮᱱ ᱞᱟᱹᱴᱩ ᱠᱚᱨᱮᱱ ᱤᱥᱥᱚᱨ ᱫᱚᱭ ᱵᱟᱝ ᱠᱟᱱᱟ, ᱮᱠᱮᱱ ᱯᱚᱭᱥᱟ ᱴᱟᱠᱟ ᱚᱠᱚᱭᱟᱜ ᱢᱮᱱᱟᱜ ᱩᱱᱠᱩ ᱠᱚᱨᱮᱱ ᱤᱥᱥᱚᱨ ᱫᱚᱭ ᱵᱟᱝ ᱠᱟᱱᱟ, ᱚᱠᱚᱭ ᱯᱚᱱᱰᱤᱛ ᱠᱚᱨᱮᱱ ᱤᱥᱥᱚᱨ ᱦᱚᱸᱭ ᱵᱟᱝ ᱠᱟᱱᱟ, ᱮᱠᱮᱱ ᱯᱚᱱᱰᱤᱛ ᱠᱚᱨᱮᱱ ᱤᱥᱥᱚᱨ ᱦᱚᱸᱭ ᱵᱟᱝ ᱠᱟᱱᱟ, ᱮᱠᱮᱱ ᱥᱤᱠᱪᱷᱟ ᱛᱮᱠᱚ ᱯᱮᱨᱮᱡ ᱠᱟᱱ ᱚᱱᱠᱟᱱ ᱠᱚᱨᱮᱱ ᱤᱥᱥᱚᱨ ᱦᱚᱸᱭ ᱵᱟᱝ ᱠᱟᱱᱟ, ᱡᱚᱛᱚ ᱦᱚᱲ ᱨᱮᱱ ᱤᱥᱥᱚᱨ ᱠᱟᱱᱟᱭ᱾ ᱡᱟᱦᱟᱱ ᱡᱟᱹᱛ ᱟᱨ ᱫᱷᱚᱨᱚᱢ ᱞᱟᱹᱜᱤᱫ ᱫᱚ ᱵᱟᱝ, ᱱᱩᱭ ᱫᱚ ᱡᱚᱛᱚ ᱡᱟᱹᱛ ᱟᱨ ᱡᱚᱛᱚ ᱢᱟᱱᱣᱟ ᱠᱚ ᱵᱟᱧᱪᱟᱣ ᱞᱟᱹᱜᱤᱫ ᱤᱥᱥᱚᱨ ᱫᱚᱭ ᱦᱮᱡ ᱠᱟᱱᱟ᱾ ᱮᱠᱮᱱ ᱤᱥᱟᱹᱭ ᱦᱚᱲ ᱠᱚ ᱵᱟᱧᱪᱟᱣ ᱞᱟᱹᱜᱤᱫ ᱡᱤᱥᱩ ᱢᱟᱹᱥᱤ ᱫᱚᱭ ᱦᱮᱡ ᱞᱮᱱᱟ, ᱚᱱᱠᱟᱱ ᱠᱟᱛᱷᱟ ᱫᱚ ᱵᱟᱝ ᱠᱟᱱᱟ᱾ ᱡᱚᱛᱚ ᱢᱟᱱᱣᱟ ᱠᱚ ᱞᱟᱹᱜᱤᱫ ᱡᱮᱢᱚᱱ ᱵᱟᱧᱪᱟᱣ ᱠᱚ ᱧᱟᱢ, ᱡᱮᱢᱚᱱ ᱩᱫᱽᱫᱷᱟᱨ ᱠᱚ ᱧᱟᱢ, ᱡᱮᱢᱚᱱ ᱨᱟᱹᱥᱠᱟᱹ ᱛᱮᱠᱚ ᱛᱟᱦᱮᱸ ᱫᱟᱲᱮᱭᱟᱜ, ᱡᱮᱢᱚᱱ ᱡᱟᱭᱡᱩᱜᱽ ᱨᱮᱭᱟᱜ ᱴᱷᱟᱹᱭ ᱛᱮᱠᱚ ᱥᱮᱱ ᱫᱟᱲᱮᱭᱟᱜ, ᱚᱱᱟ ᱦᱚᱨ ᱛᱮ ᱛᱟᱲᱟᱢ ᱨᱮᱭᱟᱜ ᱱᱚᱢᱩᱱᱟᱭ ᱞᱟᱹᱭᱟᱫ ᱠᱚᱣᱟ, ᱦᱚᱨᱮ ᱩᱫᱩᱜ ᱟᱫ ᱠᱚᱣᱟ, ᱚᱱᱠᱟᱱ ᱠᱚ ᱞᱟᱹᱜᱤᱫ ᱠᱟᱱᱟ᱾ ᱩᱱᱟᱹᱜ ᱫᱩᱞᱟᱹᱲᱮ ᱥᱚᱫᱚᱨ ᱠᱮᱫᱟ᱾ ᱟᱫᱚ ᱚᱱᱟ ᱫᱚᱵᱚᱱ ᱧᱟᱢ ᱠᱮᱜᱼᱟ ᱞᱩᱠ ᱵᱷᱟᱹᱜᱤ ᱥᱚᱢᱵᱟᱫ 2 ᱦᱟᱹᱴᱤᱧ ᱟᱨ ᱯᱟᱹᱦᱤᱞ ᱠᱟᱹᱞᱤ ᱠᱷᱚᱡ 17 ᱠᱟᱹᱞᱤ ᱦᱟᱹᱵᱤᱡ᱾ ᱜᱟᱹᱭ ᱜᱚᱲᱟ ᱱᱟᱫᱽᱣᱟ ᱨᱮ ᱡᱟᱱᱟᱢ᱾ ᱪᱮᱫ ᱩᱱ ᱡᱚᱠᱷᱮᱡ ᱟᱨ ᱠᱤᱥᱟᱹᱬ ᱦᱚᱲᱟᱜ ᱚᱲᱟᱜ ᱵᱟᱝ ᱛᱟᱦᱮᱸ ᱠᱟᱱᱟ? ᱞᱟᱹᱴᱩ ᱞᱟᱹᱴᱩ ᱵᱤᱞᱰᱤᱝ ᱵᱟᱝ ᱛᱟᱦᱮᱸ ᱠᱟᱱᱟ? ᱡᱟᱹᱨᱩᱲ ᱛᱟᱦᱮᱸ ᱠᱟᱱᱟ᱾ ᱟᱹᱰᱤ ᱠᱤᱥᱟᱹᱬ ᱦᱚᱲ ᱠᱚ ᱛᱟᱦᱮᱸ ᱠᱟᱱᱟ ᱩᱱ ᱡᱚᱠᱷᱮᱡ ᱦᱚᱸ᱾ ᱢᱮᱱᱠᱷᱟᱱ ᱚᱱᱟ ᱠᱚ ᱡᱟᱭᱜᱟ ᱨᱮ ᱢᱟᱹᱨᱤᱭᱟᱢᱟᱜ ᱟᱣᱥᱟᱱ ᱫᱚ ᱵᱟᱝ ᱦᱩᱭ ᱞᱮᱱᱟ᱾ ᱡᱤᱥᱩ ᱢᱟᱹᱥᱤ ᱚᱸᱰᱮ ᱵᱟᱭ ᱡᱟᱱᱟᱢ ᱞᱮᱱᱟ᱾ ᱜᱟᱹᱭ ᱜᱚᱲᱟ ᱱᱟᱫᱽᱣᱟ, ᱢᱮᱛᱟᱜ ᱢᱮ ᱤᱥᱥᱚᱨᱟᱜ ᱯᱚᱱᱛᱷᱟ ᱞᱮᱠᱟ ᱚᱱᱟ ᱴᱷᱟᱹᱭ ᱩᱱᱤ ᱫᱚᱭ, ᱥᱮ ᱚᱱᱟ ᱦᱟᱦᱟᱲᱟ ᱠᱟᱹᱢᱤ, ᱚᱱᱟ ᱯᱨᱚᱵᱷᱩ ᱡᱤᱥᱩ ᱢᱟᱹᱥᱤᱣᱟᱜ ᱡᱟᱱᱟᱢ ᱥᱮᱫ ᱞᱮᱠᱟᱛᱮ ᱤᱥᱥᱚᱨ ᱟᱭᱟᱜ ᱯᱚᱱᱛᱷᱟᱭ ᱥᱚᱫᱚᱨ ᱠᱮᱫᱟ᱾ ᱢᱮᱱᱫᱟᱭ, ᱤᱧ ᱫᱚ ᱱᱚᱣᱟ ᱱᱟᱪᱟᱨᱟᱜ ᱴᱷᱟᱹᱭ, ᱚᱠᱟ ᱨᱮᱫᱚ ᱢᱟᱱᱣᱟ ᱵᱟᱠᱚ ᱦᱤᱡᱩᱜ ᱠᱟᱱ, ᱮᱠᱮᱱ ᱜᱟᱹᱭ ᱰᱟᱝᱨᱟ ᱠᱚ ᱛᱟᱦᱮᱱ ᱠᱟᱱ᱾ ᱟᱫᱚ ᱛᱚᱵᱮ ᱪᱮᱫ ᱜᱟᱹᱭ ᱰᱟᱝᱨᱟ ᱠᱚ ᱛᱟᱦᱮᱱ ᱠᱟᱱᱛᱮ ᱡᱤᱥᱩ ᱢᱟᱹᱥᱤ ᱦᱚᱸᱭ ᱜᱟᱹᱭ ᱰᱟᱝᱨᱟ ᱠᱟᱱᱟ? ᱟᱹᱰᱤ ᱟᱭᱢᱟ ᱩᱛᱟᱹᱨ ᱵᱚᱭᱦᱟ ᱢᱤᱥᱨᱟ ᱠᱚᱫᱚ ᱚᱱᱠᱟ ᱛᱮᱦᱮᱧ ᱠᱚ ᱨᱚᱲ ᱟᱠᱚ, ᱴᱷᱟᱴᱴᱟᱭ ᱫᱟᱠᱚ, ᱢᱮᱱᱠᱷᱟᱱ ᱚᱱᱟ ᱫᱚ ᱵᱟᱠᱚ ᱵᱩᱡᱷᱟᱹᱣ ᱫᱟᱲᱮᱭᱟᱜ ᱠᱟᱱᱟ᱾ ᱵᱮᱵᱟᱰᱟᱭ ᱥᱮᱫ ᱞᱮᱠᱟᱛᱮ ᱩᱱᱤ ᱨᱚᱲ ᱮᱫᱟ᱾ ᱡᱤᱥᱩ ᱢᱟᱹᱥᱤ ᱫᱚ ᱚᱱᱟ ᱱᱟᱪᱟᱨ, ᱚᱠᱟᱨᱮ ᱢᱟᱱᱣᱟ ᱵᱟᱠᱚ ᱥᱮᱱ ᱛᱤᱭᱟᱹᱜ ᱫᱟᱲᱮᱭᱟᱜ ᱠᱟᱱ, ᱚᱠᱟᱨᱮ ᱢᱟᱱᱣᱟ ᱵᱟᱝ ᱛᱟᱦᱮᱸ ᱥᱟᱱᱟᱭᱮᱫ ᱠᱚ, ᱚᱱᱠᱟᱱ ᱴᱷᱮᱡ ᱩᱱᱤ ᱤᱥᱥᱚᱨ ᱟᱭᱟᱜ ᱫᱩᱞᱟᱹᱲ ᱥᱮ ᱟᱡ ᱛᱟᱦᱮᱸ ᱠᱟᱛᱮ ᱟᱡ ᱮ ᱡᱟᱱᱟᱢ ᱱᱟ, ᱥᱮ ᱟᱡ ᱚᱸᱰᱮ ᱜᱤᱛᱤᱡ ᱱᱟ, ᱟᱭᱟᱜ ᱫᱩᱞᱟᱹᱲ ᱚᱸᱰᱮᱭ ᱥᱚᱫᱚᱨ ᱠᱮᱫᱟ᱾ ᱟᱨ ᱚᱱᱟᱛᱮ ᱯᱟᱦᱪᱟᱱᱮ ᱩᱫᱩᱜ ᱠᱮᱫᱟ, ᱤᱥᱥᱚᱨ ᱫᱚ ᱢᱤᱢᱤᱫ ᱢᱩᱥᱠᱤᱞᱟᱜ ᱠᱷᱚᱡ ᱦᱚᱸ ᱟᱢᱮ ᱵᱟᱧᱪᱟᱣ ᱫᱟᱲᱮᱭᱟᱢᱮᱭᱟ, ᱥᱮ ᱚᱱᱠᱟᱱ ᱠᱚ ᱚᱠᱟᱨᱮ ᱢᱟᱱᱣᱟ ᱵᱟᱠᱚ ᱥᱩᱨᱩᱜ ᱠᱟᱱ, ᱚᱱᱠᱟᱱ ᱴᱷᱮᱡ ᱤᱥᱥᱚᱨᱮ ᱥᱩᱨᱩᱜ ᱠᱟᱱᱟ᱾ ᱟᱫᱚ ᱫᱩᱞᱟᱹᱲᱤᱭᱟᱹ ᱵᱚᱭᱦᱟ ᱢᱤᱥᱨᱟ ᱠᱚ, ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹᱜ ᱨᱮ ᱩᱱᱤ ᱤᱥᱥᱚᱨ ᱫᱮᱣᱟ ᱥᱮᱣᱟ ᱨᱮ ᱢᱮᱱᱟᱢᱟ, ᱩᱱᱤᱢ ᱢᱟᱱᱚᱛ ᱫᱮ ᱠᱟᱱᱟ, ᱩᱱᱤᱢ ᱥᱟᱨᱦᱟᱣ ᱫᱮ ᱠᱟᱱᱟ ᱟᱢ, ᱮᱱᱦᱚᱸ ᱯᱟᱥᱮᱡ ᱵᱟᱢ ᱵᱩᱡᱷᱟᱹᱣ ᱫᱟᱲᱮᱭᱟᱠᱟᱫ ᱩᱱᱤ ᱤᱥᱥᱚᱨ ᱫᱚ ᱪᱤᱠᱟᱛᱮᱧ ᱧᱟᱢᱮᱭᱟ᱾ ᱟᱫᱚ ᱛᱤᱦᱤᱧ ᱯᱩᱥᱴᱟᱹᱣ ᱛᱮ ᱵᱟᱰᱟᱭᱚᱜ ᱠᱟᱱᱟ, ᱱᱚᱣᱟ ᱢᱟᱨᱟᱝ ᱫᱤᱱ ᱨᱮ ᱚᱠᱟ ᱵᱚᱱ ᱱᱚᱜᱼᱚᱭ ᱜᱤᱨᱡᱟᱹ ᱚᱲᱟᱜ ᱨᱮᱵᱚᱱ ᱡᱟᱨᱣᱟᱜ ᱠᱟᱱ, ᱠᱚᱭ ᱡᱚᱝ ᱫᱟᱵᱚᱱ, ᱚᱲᱟᱜ ᱠᱚᱵᱚᱱ ᱥᱟᱡᱟᱣ ᱫᱟ, ᱱᱟᱣᱟ ᱠᱤᱪᱨᱤᱡ ᱵᱚᱱ ᱦᱚᱨᱚᱜ ᱫᱟ, ᱟᱹᱰᱤ ᱨᱟᱹᱥᱠᱟᱹ ᱵᱚᱱ ᱛᱟᱦᱮᱸ ᱠᱟᱱᱟ, ᱡᱤᱞ ᱩᱛᱩ ᱫᱟᱠᱟ ᱵᱚᱱ ᱡᱚᱢ ᱫᱟ, ᱯᱤᱴᱷᱟᱹ ᱞᱟᱹᱰᱩ ᱠᱚᱵᱚᱱ ᱡᱚᱢ ᱫᱟ, ᱚᱲᱟᱜ ᱨᱮ ᱟᱭᱢᱟ ᱨᱚᱠᱚᱢᱟᱜ ᱡᱚᱢᱟᱜ ᱠᱚᱵᱚᱱ ᱤᱥᱤᱱ ᱫᱟ, ᱯᱮᱲᱟ ᱠᱚᱠᱚ ᱦᱤᱡᱩᱜ ᱠᱟᱱ ᱛᱟᱵᱚᱱᱟ, ᱯᱮᱲᱟᱜ ᱵᱚᱱ ᱪᱟᱞᱟᱜ ᱠᱟᱱᱟ᱾ ᱱᱚᱣᱟ ᱠᱚ ᱨᱟᱹᱥᱠᱟᱹ ᱛᱟᱞᱟᱨᱮ ᱱᱚᱣᱟ ᱤᱥᱥᱚᱨᱟᱜ ᱱᱚᱣᱟ ᱢᱟᱨᱟᱝ ᱫᱤᱱ ᱨᱮᱭᱟᱜ ᱟᱥᱚᱞ ᱯᱩᱱᱭᱟ ᱦᱟᱦᱟᱲᱟ ᱠᱟᱹᱢᱤ ᱫᱚ ᱱᱚᱣᱟ ᱠᱟᱱᱟ᱾ ᱢᱮᱛᱟᱜ ᱢᱮ, ᱯᱟᱹᱦᱤᱞᱟᱜ ᱫᱚ ᱪᱮᱫ ᱵᱚᱱ ᱵᱟᱰᱟᱭ ᱠᱮᱫᱟ? ᱩᱱᱤ ᱢᱟᱹᱨᱤᱭᱟᱹᱢ ᱪᱮᱫ ᱞᱮᱠᱟᱭ ᱵᱟᱪᱷᱟᱣ ᱠᱮᱫᱮᱭᱟ, ᱱᱟᱪᱟᱨ, ᱫᱩᱠᱷᱟᱹᱞᱤᱭᱟᱹ, ᱛᱟᱠᱞᱤᱯ, ᱠᱚᱥᱴᱚ, ᱦᱟᱨᱚᱱ ᱥᱚᱢᱚᱥᱥᱟ ᱩᱱᱤ ᱫᱷᱚᱨᱚᱢᱤᱡ ᱮ ᱛᱟᱦᱮᱸ ᱠᱟᱱᱟ, ᱟᱨ ᱩᱱᱤ ᱦᱚᱛᱮ ᱛᱮ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱛᱮ ᱦᱮᱡ ᱮᱱᱟ᱾ ᱫᱚᱥᱟᱨᱟᱜ ᱫᱚ ᱪᱮᱫ ᱵᱚᱱ ᱵᱟᱰᱟᱭ ᱠᱮᱫᱟ? ᱜᱚᱱᱚᱠ ᱠᱚ ᱚᱱᱟ ᱡᱤᱦᱩᱫᱤ ᱡᱟᱹᱛ ᱨᱮᱱ ᱵᱟᱠᱚ ᱛᱟᱦᱮᱸ ᱠᱟᱱᱟ, ᱮᱴᱟᱜ ᱡᱟᱹᱛ ᱨᱮᱱ ᱠᱚ ᱛᱟᱦᱮᱸ ᱠᱟᱱᱟ, ᱮᱱᱦᱚᱸ ᱟᱠᱚᱣᱟᱜ ᱫᱩᱞᱟᱹᱲ ᱠᱚ ᱥᱚᱫᱚᱨ ᱠᱮᱫᱟ ᱟᱨ ᱩᱱᱤ ᱤᱥᱥᱚᱨ ᱠᱚ ᱢᱟᱱᱚᱛ ᱠᱮᱫᱮᱭᱟ᱾ ᱚᱱᱠᱟ ᱠᱟᱱᱟ ᱤᱥᱥᱚᱨᱟᱜ ᱯᱚᱱᱛᱷᱟ᱾ ᱟᱨ ᱛᱮᱥᱟᱨᱟᱜ ᱫᱚ ᱪᱮᱫ ᱵᱚᱱ ᱵᱟᱰᱟᱭ ᱠᱮᱫᱟ? ᱩᱱᱠᱩ ᱜᱩᱯᱤ ᱠᱚ ᱵᱟᱵᱚᱛ ᱨᱮ, ᱜᱩᱯᱤ ᱠᱚ ᱴᱷᱮᱡ ᱥᱟᱸᱫᱮᱥ ᱠᱚ ᱧᱟᱢ ᱠᱮᱫᱟ᱾ ᱠᱤᱥᱟᱹᱬ ᱦᱚᱲ, ᱵᱤᱡᱽᱱᱮᱥ ᱵᱮᱯᱟᱨ ᱦᱚᱲ ᱥᱟᱸᱫᱮᱥ ᱵᱟᱝ ᱧᱟᱢ ᱠᱟᱛᱮ ᱜᱩᱯᱤ ᱠᱚ ᱥᱟᱸᱫᱮᱥ ᱠᱚ ᱧᱟᱢ ᱮᱫᱟ᱾ ᱚᱱᱟ ᱠᱷᱚᱵᱚᱨ ᱜᱩᱯᱤ ᱠᱚᱠᱚ ᱵᱟᱰᱟᱭ ᱮᱫᱟ᱾ ᱞᱟᱹᱴᱩ ᱞᱟᱹᱴᱩ ᱠᱤᱥᱟᱹᱬ ᱦᱚᱲ ᱵᱟᱠᱚ ᱵᱟᱰᱟᱭ ᱫᱟᱲᱮᱭᱟᱫᱟ, ᱯᱚᱱᱰᱤᱛ ᱦᱚᱲ ᱵᱟᱠᱚ ᱵᱟᱰᱟᱭ ᱫᱟᱲᱮᱭᱟᱫᱟ, ᱩᱱᱠᱩ ᱜᱩᱯᱤ ᱠᱚᱠᱚ ᱵᱟᱰᱟᱭ ᱠᱮᱫᱟ᱾ ᱟᱫᱚ ᱤᱥᱥᱚᱨᱟᱜ ᱯᱚᱱᱛᱷᱟ ᱟᱨ ᱦᱟᱦᱟᱲᱟ ᱠᱟᱹᱢᱤ ᱫᱚ ᱱᱚᱜᱼᱚ ᱱᱚᱣᱟ ᱠᱟᱱᱟ᱾ ᱟᱨ ᱯᱩᱱᱟᱜ ᱟᱨ ᱢᱩᱪᱟᱹᱫ ᱟᱜ ᱫᱚᱵᱚᱱ ᱵᱟᱰᱟᱭ ᱠᱮᱫᱟ ᱵᱮᱛᱞᱮᱦᱮᱢ ᱨᱮᱭᱟᱜ ᱚᱱᱟ ᱜᱟᱹᱭ ᱜᱚᱲᱟ ᱱᱟᱸᱫᱣᱟ᱾ ᱤᱥᱥᱚᱨ ᱫᱚ ᱮᱴᱟᱜ ᱵᱤᱞᱰᱤᱝ ᱨᱮ ᱵᱟᱭ ᱡᱟᱱᱟᱢ ᱞᱮᱱᱟ, ᱚᱱᱟ ᱜᱟᱹᱭ ᱜᱚᱲᱟ ᱱᱟᱸᱫᱣᱟ ᱨᱮ ᱡᱟᱱᱟᱢ ᱞᱮᱱᱟ᱾ ᱚᱠᱟ ᱨᱮᱫᱚ ᱢᱟᱱᱣᱟ ᱠᱚ ᱪᱟᱞᱟᱜ ᱞᱟᱹᱜᱤᱫ ᱠᱚ ᱦᱩᱫᱤᱥ ᱫᱟ, "ᱱᱚᱸᱰᱮ ᱫᱚ ᱵᱟᱝ ᱦᱩᱭᱩᱜᱼᱟ, ᱥᱤᱠᱲᱤᱡ ᱢᱮᱱᱟᱜ ᱠᱚᱣᱟ, ᱱᱚᱸᱰᱮ ᱫᱚ ᱢᱤᱫ ᱜᱷᱟᱹᱲᱤ ᱦᱚᱸ ᱵᱟᱹᱧ ᱛᱟᱦᱮᱸ ᱫᱟᱲᱮᱭᱟᱜᱼᱟ", ᱢᱮᱱᱠᱷᱟᱱ ᱤᱥᱥᱚᱨ ᱚᱸᱰᱮᱭ ᱛᱟᱦᱮᱸᱭᱮᱱᱟ᱾ ᱚᱸᱰᱮ ᱠᱷᱚᱱ ᱩᱱᱤᱭᱟᱜ ᱡᱤᱭᱚᱱ ᱨᱮᱭᱟᱜ ᱥᱩᱨᱩᱣᱟᱛ ᱦᱩᱭᱱᱟ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱢ ᱠᱚᱭ ᱡᱚᱝ ᱡᱤᱭᱚᱱ ᱮᱢ ᱠᱷᱮᱢᱟᱣ ᱫᱟ ᱟᱨ ᱟᱹᱰᱤ ᱟᱭᱢᱟ ᱨᱚᱠᱚᱢ ᱮᱢ ᱦᱩᱫᱤᱥ ᱫᱟ, ᱵᱟᱝ ᱦᱩᱭᱩᱜ ᱠᱟᱱ ᱛᱤᱧᱟᱹ, ᱚᱱᱟ ᱤᱭᱟᱹᱛᱮ ᱚᱱᱟ ᱠᱟᱛᱷᱟ ᱫᱚ ᱟᱞᱚᱢ ᱦᱩᱫᱤᱥᱟ᱾ ᱤᱥᱥᱚᱨ ᱛᱮᱦᱮᱧ ᱟᱢᱟᱜ ᱢᱩᱥᱠᱤᱞᱟᱜ ᱦᱚᱸᱭ ᱪᱟᱵᱟᱭ ᱜᱮᱭᱟ, ᱟᱢ ᱦᱚᱸ ᱚᱱᱟ ᱢᱩᱥᱠᱤᱞ ᱠᱷᱚᱱ ᱚᱣᱟᱨ ᱢᱮᱭᱟ᱾ ᱟᱫᱚ ᱛᱮᱦᱮᱧ ᱱᱚᱣᱟ ᱠᱚ ᱡᱟᱱᱟᱢ ᱜᱷᱚᱴᱚᱱᱟ ᱨᱮ, ᱱᱚᱣᱟ ᱢᱟᱨᱟᱝ ᱫᱤᱱ ᱨᱮ, ᱱᱚᱜᱼᱚ ᱱᱚᱣᱟ ᱯᱩᱱᱭᱟ ᱦᱟᱦᱟᱲᱟ ᱵᱟᱵᱚᱛ ᱨᱮ ᱯᱩᱥᱴᱟᱹᱣ ᱛᱮ ᱫᱤᱥᱟᱹ ᱠᱟᱢ ᱟᱨ ᱱᱚᱣᱟ ᱢᱟᱹᱥᱤ ᱡᱤᱭᱚᱱ ᱨᱮ ᱟᱹᱰᱤ ᱡᱟᱢᱟᱲ ᱠᱟᱛᱮ ᱛᱟᱦᱮᱱ ᱢᱮ᱾ ᱟᱨ ᱵᱟᱠᱷᱟᱡ ᱮᱠᱮᱱ ᱢᱟᱹᱥᱤ ᱦᱚᱨ ᱨᱮ ᱢᱮᱱᱟᱢᱟ ᱟᱨ ᱵᱟᱢ ᱵᱟᱰᱟᱭᱟ ᱤᱥᱥᱚᱨᱟᱜ ᱦᱟᱦᱟᱲᱟ ᱠᱟᱹᱢᱤ ᱫᱚ ᱪᱮᱫ ᱠᱟᱱᱟ᱾ ᱦᱮᱸ, ᱵᱮᱛᱞᱮᱦᱮᱢ ᱨᱮᱭ ᱡᱟᱱᱟᱢ ᱞᱮᱱᱟ, ᱜᱟᱹᱭ ᱜᱚᱲᱟ ᱨᱮᱭ ᱡᱟᱱᱟᱢ ᱞᱮᱱᱟ, ᱜᱚᱱᱚᱠ ᱠᱚᱠᱚ ᱦᱮᱡ ᱞᱮᱱᱟ, ᱰᱚᱵᱚᱜ ᱤᱫᱤ ᱛᱟᱦᱮᱸᱫ ᱠᱚ᱾ ᱯᱩᱥᱴᱟᱹᱣ ᱛᱮ ᱛᱮᱦᱮᱧ ᱵᱟᱰᱟᱭ ᱠᱟᱛᱮ ᱟᱢ ᱱᱚᱣᱟ ᱫᱷᱚᱨᱚᱢ ᱨᱮᱭᱟᱜ ᱦᱚᱨ ᱨᱮ ᱢᱚᱡᱽᱵᱩᱛᱚᱜ ᱦᱩᱭᱩᱜ ᱛᱟᱢᱟ, ᱟᱹᱰᱤ ᱥᱟᱵ ᱡᱟᱢᱟᱲᱚᱜ ᱦᱩᱭᱩᱜ ᱛᱟᱢᱟ᱾ ᱛᱚᱵᱮ ᱤᱥᱥᱚᱨ ᱟᱨ ᱟᱢ ᱛᱟᱞᱟᱨᱮ ᱚᱱᱟ ᱛᱚᱱᱚᱞ ᱫᱚ ᱵᱟᱝ ᱛᱚᱯᱟᱜᱚᱜᱼᱟ᱾ ᱨᱮᱸᱜᱮᱡ ᱦᱤᱡᱩᱜ ᱨᱮᱦᱚᱸ, ᱛᱮᱛᱟᱝ ᱦᱤᱡᱩᱜ ᱨᱮᱦᱚᱸ, ᱫᱩᱠ ᱦᱤᱡᱩᱜ ᱨᱮᱦᱚᱸ, ᱠᱚᱥᱴᱚ ᱦᱤᱡᱩᱜ ᱨᱮᱦᱚᱸ, ᱤᱥᱥᱚᱨ ᱟᱨ ᱟᱢ ᱛᱟᱞᱟ ᱨᱮᱭᱟᱜ ᱚᱱᱟ ᱨᱤᱥᱛᱟ ᱫᱚ ᱵᱟᱝ ᱪᱟᱵᱟᱜᱼᱟ᱾ ᱤᱥᱥᱚᱨ ᱜᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱤᱥᱥᱚᱨᱮ ᱥᱟᱨᱦᱟᱣ ᱠᱚᱜ ᱢᱟ᱾ ᱟᱫᱚ ᱱᱚᱣᱟ ᱵᱷᱤᱰᱤᱭᱳ ᱱᱤᱛ ᱦᱟᱹᱵᱤᱡ, ᱮᱱᱟᱱ ᱠᱷᱚᱡ ᱱᱤᱭᱟᱹ ᱢᱩᱪᱟᱹᱫ ᱦᱟᱹᱵᱤᱡ ᱮᱢ ᱧᱮᱞ ᱠᱮᱫᱟ ᱟᱨ ᱯᱩᱥᱴᱟᱹᱣ ᱛᱮᱢ ᱵᱟᱰᱟᱭ ᱠᱮᱫᱟ ᱵᱚᱞᱮ ᱱᱚᱣᱟ ᱢᱟᱨᱟᱝ ᱫᱤᱱ ᱨᱮ ᱯᱩᱱᱭᱟ ᱦᱟᱦᱟᱲᱟ ᱠᱟᱹᱢᱤ ᱫᱚ ᱪᱮᱫ ᱠᱚ ᱤᱥᱥᱚᱨᱮ ᱥᱚᱫᱚᱨ ᱠᱮᱫᱟ, ᱟᱭᱟᱜ ᱫᱩᱞᱟᱹᱲ ᱪᱮᱫ ᱠᱚᱨᱮᱭ ᱥᱚᱫᱚᱨ ᱠᱮᱫᱟ, ᱚᱱᱟ ᱠᱚ ᱵᱟᱵᱚᱛ ᱨᱮ ᱯᱩᱥᱴᱟᱹᱣ ᱛᱮᱢ ᱵᱟᱰᱟᱭ ᱠᱮᱫᱟ᱾ ᱤᱥᱥᱚᱨ ᱟᱢ ᱜᱚᱲᱚ ᱟᱨᱮ ᱵᱷᱚᱨ ᱟᱢ ᱢᱟ᱾ ᱱᱚᱣᱟ ᱟᱞᱯᱷᱟ ᱟᱨ ᱳᱢᱮᱜᱟ ᱥᱚᱢᱵᱟᱫ, ᱱᱚᱣᱟ ᱠᱚᱭᱡᱚᱝ ᱴᱤᱢ ᱠᱟᱱᱟ᱾ ᱱᱚᱣᱟ ᱨᱮᱫᱚ 24 ᱜᱷᱚᱱᱴᱟ ᱠᱚᱭᱡᱚᱝ ᱨᱮᱭᱟᱜ ᱥᱟᱨᱵᱷᱤᱥ ᱦᱩᱭᱩᱜ ᱠᱟᱱᱟ᱾ ᱡᱩᱫᱤ ᱟᱢ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱥᱮ ᱟᱢᱟᱜ ᱜᱷᱟᱨᱚᱸᱡᱽ ᱨᱮ, ᱟᱵᱮᱱ ᱡᱩᱨᱤ ᱯᱟᱹᱨᱤ ᱛᱟᱞᱟᱨᱮ ᱟᱭᱢᱟ ᱨᱚᱠᱚᱢᱟᱜ ᱪᱤᱱᱛᱟᱹ ᱠᱚ ᱢᱮᱱᱟᱜᱼᱟ, ᱵᱷᱟᱵᱽᱱᱟ ᱠᱚ ᱢᱮᱱᱟᱜᱼᱟ, ᱟᱭᱢᱟ ᱫᱤᱱ ᱠᱷᱚᱱ ᱦᱩᱫᱤᱥ ᱨᱮ ᱢᱮᱱᱟᱜ ᱵᱮᱱᱟ, ᱥᱮ ᱟᱭᱢᱟ ᱨᱚᱠᱚᱢᱟᱜ ᱨᱩᱣᱟᱹ ᱦᱟᱹᱥᱩ ᱠᱚ ᱵᱟᱝ ᱪᱟᱵᱟᱜ ᱠᱟᱱᱟ, ᱥᱮ ᱵᱮᱥᱩᱞᱩᱠ ᱠᱚ ᱵᱟᱝ ᱪᱟᱵᱟᱜ ᱠᱟᱱᱟ, ᱛᱚᱵᱮ ᱱᱚᱣᱟ ᱠᱚᱭ ᱡᱚᱝ ᱴᱤᱢ ᱨᱮ ᱟᱢᱟᱜ ᱱᱮᱦᱚᱨᱮᱢ ᱫᱚᱦᱚ ᱫᱟᱲᱮᱭᱟᱜᱼᱟ᱾ ᱱᱚᱜᱼᱚᱭ ᱪᱚᱴ ᱨᱮ ᱧᱮᱞᱚᱜ ᱠᱟᱱ ᱱᱚᱢᱵᱚᱨ ᱨᱮ ᱥᱚᱢᱯᱚᱨᱠ ᱠᱟᱛᱮ ᱟᱢᱟᱜ ᱱᱮᱦᱚᱨᱮᱢ ᱞᱟᱹᱭ ᱫᱟᱲᱮᱭᱟᱜᱼᱟ ᱟᱨᱮᱢ ᱨᱮᱡᱤᱥᱴᱨᱮᱥᱚᱱ ᱠᱟᱛᱮ ᱟᱢ ᱞᱟᱹᱜᱤᱫ ᱞᱮ ᱠᱚᱭ ᱡᱚᱝᱟ᱾ ᱟᱨ ᱤᱥᱥᱚᱨ ᱫᱚ ᱚᱱᱟ ᱢᱩᱥᱠᱤᱞ ᱠᱷᱚᱱ, ᱚᱱᱟ ᱛᱟᱠᱞᱤᱯ ᱠᱷᱚᱱ ᱟᱹᱰᱤ ᱩᱥᱟᱹᱨᱟ ᱟᱢᱮ ᱵᱟᱧᱪᱟᱣ ᱢᱮᱭᱟ᱾ ᱪᱮᱫᱟᱜ ᱛᱮ ᱤᱥᱥᱚᱨᱟᱜ ᱫᱩᱞᱟᱹᱲ, ᱤᱥᱥᱚᱨᱟᱜ ᱫᱟᱭᱟ ᱫᱚ ᱡᱚᱛᱚ ᱠᱚ ᱞᱟᱹᱜᱤᱫ ᱠᱟᱱᱟ, ᱢᱮᱱᱠᱷᱟᱱ ᱚᱱᱟ ᱫᱟᱭᱟ ᱟᱨ ᱫᱩᱞᱟᱹᱲ ᱛᱮᱦᱮᱧ ᱟᱢ ᱵᱟᱢ ᱧᱟᱢ ᱠᱟᱜᱼᱟ᱾ ᱟᱫᱚ ᱚᱱᱟ ᱤᱭᱟᱹᱛᱮ ᱟᱢᱟᱜ ᱢᱚᱱᱮ ᱡᱩᱫᱤ ᱢᱮᱱᱟᱜ ᱠᱷᱟᱡ ᱵᱟᱧᱪᱟᱜ ᱞᱟᱹᱜᱤᱫ, ᱟᱢᱟᱜ ᱢᱚᱱᱮ ᱢᱮᱱᱟᱜ ᱠᱷᱟᱡ ᱵᱚᱞᱮ ᱡᱩᱨᱤᱯᱟᱹᱨᱤ ᱥᱩᱞᱩᱠ ᱛᱮᱞᱤᱧ ᱛᱟᱦᱮᱱᱟ, ᱟᱢᱟᱜ ᱢᱚᱱᱮ ᱢᱮᱱᱟᱜᱼᱟ ᱤᱧᱨᱮᱱ ᱜᱤᱫᱽᱨᱟᱹ ᱦᱚᱸ ᱢᱚᱡᱟᱜ ᱦᱚᱨ ᱛᱮᱠᱚ ᱛᱟᱲᱟᱢ, ᱟᱢᱟᱜ ᱦᱚᱸ ᱢᱚᱱᱮ ᱡᱚᱝ ᱢᱮᱱᱟᱜᱼᱟ ᱵᱚᱞᱮ ᱜᱷᱟᱨᱚᱸᱡᱽ ᱨᱮ ᱜᱚ ᱵᱟᱵᱟ ᱟᱞᱮ ᱡᱚᱛᱚ ᱢᱚᱡᱽ ᱞᱮ ᱛᱟᱦᱮᱱ, ᱛᱚᱵᱮ ᱛᱤᱦᱤᱧ ᱟᱢ ᱦᱚᱸ ᱟᱢᱟᱜ ᱱᱮᱦᱚᱨ ᱫᱚᱦᱚᱭ ᱢᱮ ᱟᱨ ᱨᱮᱡᱤᱥᱴᱨᱮᱥᱚᱱᱚᱜ ᱢᱮ ᱟᱨ ᱤᱥᱥᱚᱨ ᱴᱷᱮᱡ ᱵᱷᱚᱨ ᱟᱨ ᱥᱟᱹᱦᱟᱹᱭ ᱦᱟᱛᱟᱣ ᱢᱮ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱠᱚᱭᱚᱜ ᱦᱚᱨ ᱨᱮ ᱛᱟᱦᱮᱱ ᱛᱟᱵᱚᱱ ᱯᱮ ᱟᱨ ᱠᱚᱭ ᱡᱚᱝ ᱨᱮ ᱛᱟᱦᱮᱱ ᱛᱟᱵᱚᱱ ᱯᱮ᱾ ᱱᱚᱣᱟ ᱜᱮ ᱟᱥ ᱟᱨ ᱵᱷᱚᱨᱥᱟ ᱠᱟᱛᱮ ᱟᱵᱚᱨᱮᱱ ᱯᱨᱚᱵᱷᱩ ᱡᱤᱥᱩ ᱢᱟᱹᱥᱤ ᱫᱚ ᱦᱚᱭ ᱨᱤᱢᱤᱞ ᱨᱮ ᱟᱹᱰᱤ ᱩᱥᱟᱹᱨᱟ ᱦᱤᱡᱩᱜᱼᱟ᱾ ᱢᱟ ᱟᱯᱮ ᱡᱚᱛᱚ ᱠᱚ ᱟᱨ ᱢᱤᱫ ᱫᱷᱚᱢ ᱟᱹᱰᱤ ᱨᱟᱹᱥᱠᱟᱹ ᱥᱟᱞᱟᱜ ᱡᱤᱥᱩ ᱢᱟᱨᱟᱝ, ᱡᱟᱭ ᱢᱟᱹᱥᱤ ᱠᱤ᱾